ᱡᱚᱦᱟᱨ ᱜᱟᱛᱮ ᱠᱚ᱾ ᱵᱤᱨᱥᱟ ᱢᱩᱱᱰᱟ ᱚᱠᱚᱭ ᱛᱟᱦᱮᱸ ᱞᱮᱱᱟᱭ? ᱟᱹᱫᱤᱵᱟᱹᱥᱤ ᱠᱚᱨᱮᱱ ᱵᱷᱟᱜᱽᱣᱟᱱ ᱟᱨ ᱫᱷᱟᱹᱨᱛᱤ ᱟᱵᱵᱟ ᱵᱚᱱ ᱢᱮᱛᱟᱭ ᱠᱟᱱᱟ, ᱡᱟᱦᱟᱸᱭ ᱫᱚ ᱜᱟᱱᱫᱷᱤ ᱠᱷᱚᱡ ᱞᱟᱦᱟ ᱜᱟᱱᱫᱷᱤ, ᱭᱟᱱᱤ ᱜᱟᱱᱫᱷᱤ ᱵᱤᱯᱷᱳᱨ ᱜᱟᱱᱫᱷᱤ, ᱡᱟᱦᱟᱸᱭ ᱩᱱᱤᱭᱟᱜ ᱧᱩᱛᱩᱢ ᱛᱮ ᱱᱤᱛᱚᱜ ᱯᱷᱤᱞᱢ ᱦᱚᱸ ᱵᱮᱱᱟᱜ ᱠᱟᱱᱟ᱾ ᱡᱷᱟᱲᱠᱷᱚᱸᱰ ᱨᱮᱱ ᱮᱠᱢᱟᱛᱨᱚ ᱥᱚᱛᱚᱱᱛᱨᱚᱛᱟ ᱥᱮᱱᱟᱱᱤ, ᱡᱟᱦᱟᱸᱭᱟᱜ ᱯᱷᱳᱴᱳ ᱵᱷᱟᱨᱚᱛ ᱨᱮᱭᱟᱜ ᱥᱚᱝᱥᱚᱫ ᱨᱮ ᱞᱟᱜᱟᱣ ᱢᱮᱱᱟᱜ ᱛᱟᱭᱟ᱾ ᱡᱷᱟᱲᱠᱷᱚᱸᱰ ᱨᱮ ᱚᱫᱷᱤᱠᱟᱝᱥ ᱯᱚᱨᱭᱟᱴᱚᱱ ᱥᱛᱷᱚᱞ, ᱤᱢᱟᱨᱚᱛ, ᱨᱟᱡᱽᱠᱤᱭᱚ ᱫᱷᱚᱨᱚᱦᱚᱨ ᱟᱨ ᱟᱭᱢᱟ ᱟᱭᱢᱟ ᱡᱟᱭᱜᱟ ᱩᱱᱤᱭᱟᱜ ᱧᱩᱛᱩᱢ ᱛᱮ ᱫᱚᱦᱚ ᱟᱠᱟᱫᱟ ᱠᱚ᱾ ᱟᱭᱥᱟ ᱦᱚᱲ ᱡᱟᱦᱟᱸᱭ ᱱᱤᱛᱚᱜ ᱵᱷᱟᱜᱽᱣᱟᱱ ᱵᱚᱱ ᱢᱮᱛᱟᱭ ᱠᱟᱱᱟ, ᱡᱟᱦᱟᱸᱭ ᱫᱚ ᱵᱷᱟᱜᱽᱣᱟᱱ ᱵᱤᱨᱥᱟ ᱢᱩᱱᱰᱟ᱾ ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ ᱠᱤ ᱵᱷᱟᱜᱽᱣᱟᱱ ᱵᱤᱨᱥᱟ ᱢᱩᱱᱰᱟ ᱨᱮᱭᱟᱜ ᱵᱟᱭᱳᱜᱨᱟᱯᱷᱤ ᱵᱟᱨᱮᱛᱮ, ᱩᱱᱤ ᱚᱠᱟ ᱠᱚᱨᱮ ᱪᱮᱫ ᱮ ᱪᱤᱠᱟᱹ ᱟᱠᱟᱫᱟᱭ ᱟᱨ ᱵᱷᱟᱨᱚᱛ ᱟᱡᱟᱫ ᱞᱟᱹᱜᱤᱫ ᱛᱤᱱᱟᱹᱜ ᱮ ᱥᱚᱝᱜᱷᱚᱨᱥ ᱞᱮᱫᱟ᱾ ᱢᱟ ᱛᱚᱵᱮ ᱠᱷᱟᱱ ᱵᱷᱤᱰᱤᱭᱳ ᱞᱟᱦᱟ ᱥᱮᱫ ᱵᱚᱱ ᱮᱛᱚᱦᱚᱵᱟ᱾ ᱥᱟᱱᱟᱢ ᱠᱷᱚᱱ ᱢᱟᱨᱟᱝ ᱵᱚᱱ ᱵᱟᱲᱟᱭᱟ ᱠᱤ 15 ᱱᱚᱵᱷᱮᱢᱵᱚᱨ 1875 ᱤᱥᱣᱤ ᱨᱮ ᱩᱱᱤᱭᱟᱜ ᱡᱚᱱᱚᱢ ᱦᱩᱭ ᱞᱮᱱ ᱛᱟᱭᱟ ᱠᱷᱩᱸᱴᱤ ᱡᱤᱞᱟ ᱩᱞᱤᱦᱟᱛᱩ ᱟᱛᱳ ᱨᱮ᱾ ᱩᱱᱤ ᱫᱚ ᱵᱨᱤᱦᱚᱥᱯᱚᱛᱤ ᱦᱤᱞᱳᱜ ᱮ ᱡᱚᱱᱢᱚ ᱞᱮᱱ ᱠᱷᱟᱹᱛᱤᱨ ᱛᱮ ᱩᱱᱤᱭᱟᱜ ᱧᱩᱛᱩᱢ ᱫᱚ ᱵᱤᱨᱥᱟ ᱠᱚ ᱫᱚᱦᱚ ᱠᱟᱜ ᱛᱟᱭᱟ᱾ ᱟᱹᱫᱤᱵᱟᱹᱥᱤ ᱟᱹᱨᱤᱪᱟᱹᱞᱤ ᱨᱮ ᱱᱚᱣᱟ ᱜᱮ ᱢᱤᱫᱴᱮᱡ ᱠᱟᱱᱟ ᱠᱤ ᱟᱜᱟᱨ ᱚᱱᱟ ᱚᱠᱛᱚ ᱡᱟᱦᱟᱸ ᱫᱤᱱ ᱡᱟᱦᱟᱸᱭ ᱜᱤᱫᱟᱹᱨ ᱦᱩᱭ ᱠᱟᱱᱟᱭ, ᱛᱚ ᱚᱱᱟ ᱟᱫᱷᱟᱨᱤᱛ ᱜᱮ ᱩᱱᱤᱭᱟᱜ ᱧᱩᱛᱩᱢ ᱠᱚ ᱫᱚᱦᱚ ᱠᱟᱛᱟᱭᱟ᱾ ᱚᱱᱟ ᱵᱨᱤᱦᱚᱥᱯᱚᱛᱤ ᱨᱮ ᱡᱚᱱᱚᱢ ᱞᱮᱱ ᱠᱷᱟᱹᱛᱤᱨ ᱛᱮ ᱩᱱᱤᱭᱟᱜ ᱧᱩᱛᱩᱢ ᱫᱚ ᱵᱤᱨᱥᱟ ᱠᱚ ᱫᱚᱦᱚ ᱠᱟᱜ ᱛᱟᱭᱟ᱾ ᱟᱯᱟᱛ ᱨᱮᱭᱟᱜ ᱧᱩᱛᱩᱢ ᱫᱚ ᱥᱩᱜᱽᱱᱟ ᱢᱩᱱᱰᱟ ᱟᱨ ᱮᱸᱜᱟᱛ ᱨᱮᱭᱟᱜ ᱧᱩᱛᱩᱢ ᱫᱚ ᱠᱟᱹᱨᱢᱤ ᱦᱟᱴᱩ᱾ ᱱᱟᱢᱟᱞ ᱠᱟᱹᱢᱤ ᱛᱚᱞᱟᱥ ᱠᱟᱹᱦᱤᱛᱮ ᱟᱡ ᱵᱟᱵᱟ ᱫᱚ ᱢᱤᱫᱴᱷᱮᱡ ᱟᱛᱳ ᱨᱮ ᱡᱟᱫᱟ ᱫᱤᱱ ᱵᱟᱭ ᱛᱟᱦᱮᱸ ᱫᱟᱲᱮᱭᱟᱫᱟ᱾ ᱩᱞᱤ ᱦᱟᱛᱩ ᱠᱷᱚᱡ ᱠᱩᱨᱩᱢᱫᱟ ᱟᱛᱳᱭ ᱪᱟᱞᱟᱣ ᱮᱱᱟ ᱟᱨ ᱚᱸᱰᱮ ᱜᱮ ᱟᱡ ᱵᱚᱭᱦᱟ ᱠᱟᱹᱢᱤ ᱛᱟᱦᱮᱱᱟ, ᱛᱚ ᱟᱡ ᱵᱟᱵᱟ ᱦᱚᱸ ᱚᱸᱰᱮ ᱜᱮ ᱠᱟᱹᱢᱤ ᱫᱷᱩᱨᱟᱹᱣ ᱮᱱᱟᱭ᱾ ᱜᱤᱫᱟᱹᱨ ᱚᱠᱛᱚ ᱨᱮ ᱵᱤᱨᱥᱟ ᱫᱚ ᱢᱮᱨᱚᱢ ᱵᱷᱤᱲᱤ ᱠᱚᱭ ᱟᱹᱛᱤᱧ ᱵᱟᱲᱟᱭᱮᱫ ᱠᱚ ᱛᱟᱦᱮᱱᱟ᱾ ᱟᱹᱛᱤᱧ ᱟᱹᱛᱤᱧ ᱥᱟᱶᱛᱮ ᱩᱱᱤ ᱟᱹᱰᱤ ᱱᱟᱴᱠᱷᱟᱴ ᱛᱟᱦᱮᱸ ᱞᱮᱱᱟᱭ᱾ ᱚᱱᱟ ᱥᱟᱶ ᱥᱟᱶᱛᱮ ᱩᱱᱤ ᱛᱤᱨᱭᱳ ᱠᱚᱦᱚᱸᱭ ᱚᱨᱚᱝᱮᱫ ᱛᱟᱦᱮᱱᱟ ᱟᱨ ᱛᱟᱦᱮᱱᱟ᱾ ᱭᱟᱱᱤ ᱦᱚᱛᱚᱫ ᱨᱮᱭᱟᱜ ᱵᱟᱱᱟᱢ ᱵᱟᱱᱟᱣ ᱠᱟᱛᱮ ᱩᱱᱤ ᱵᱟᱱᱟᱢ ᱵᱟᱲᱟᱭᱮᱫ ᱛᱟᱦᱮᱱᱟᱭ᱾ ᱟᱡ ᱜᱚᱜᱚ ᱱᱚᱣᱟ ᱥᱟᱨᱟᱨᱟᱛᱤ ᱧᱮᱞ ᱠᱟᱛᱮ ᱩᱱᱤ ᱦᱩᱫᱤᱥ ᱠᱮᱫᱟᱭ ᱠᱤ ᱱᱩᱭ ᱜᱤᱫᱟᱹᱨ ᱫᱚ ᱱᱚᱝᱠᱟ ᱛᱮᱫᱚ ᱵᱟᱭ ᱥᱩᱫᱷᱨᱟᱹᱜᱼᱟ᱾ ᱩᱱ ᱫᱚ ᱟᱡ ᱢᱟᱢᱟ ᱴᱷᱮᱡ ᱟᱭᱳ ᱵᱷᱟᱛᱩᱭ ᱵᱷᱮᱡᱟᱣ ᱠᱟᱫᱮᱭᱟ᱾ ᱚᱸᱰᱮ ᱡᱟᱦᱟᱸ ᱠᱚ ᱟᱭᱳ ᱵᱷᱟᱛᱩ ᱥᱩᱨ ᱨᱮᱜᱮ ᱥᱟᱞᱜᱟ ᱟᱹᱛᱩ ᱵᱤᱫᱽᱫᱟᱞᱚᱭ ᱨᱮ 2 ᱥᱮᱨᱢᱟᱭ ᱯᱟᱲᱦᱟᱣ ᱮᱱᱟ᱾ ᱥᱟᱞᱜᱟ ᱨᱮᱭᱟᱜ ᱥᱠᱩᱞ ᱨᱮ 2 ᱥᱮᱨᱢᱟ ᱯᱟᱲᱦᱟᱣ ᱠᱟᱛᱮ ᱵᱤᱨᱥᱟ ᱢᱩᱱᱰᱟ ᱫᱚ ᱯᱷᱤᱨ ᱟᱭᱟᱜ ᱚᱲᱟᱜ ᱛᱮ ᱦᱮᱡ ᱮᱱᱟᱭ, ᱡᱟᱦᱟᱸ ᱨᱮ ᱟᱡ ᱨᱮᱱ ᱵᱟᱵᱟ ᱟᱭᱳ ᱠᱚ ᱛᱟᱦᱮᱱ ᱠᱟᱱ ᱛᱟᱦᱮᱱᱟ᱾ ᱭᱟᱱᱤ ᱚᱱᱟ ᱚᱠᱛᱚ ᱟᱵᱚ ᱵᱷᱟᱨᱚᱛ ᱫᱤᱥᱚᱢ ᱨᱮ ᱤᱝᱨᱮᱡᱽ ᱥᱚᱨᱠᱟᱨ ᱫᱣᱟᱨᱟ ᱟᱹᱰᱤ ᱡᱳᱨ ᱛᱮ ᱨᱮᱞᱣᱮ ᱞᱟᱭᱤᱱ ᱨᱮᱭᱟᱜ ᱠᱟᱢ ᱪᱟᱞᱟᱜ ᱠᱟᱱ ᱛᱟᱦᱮᱱᱟ᱾ ᱚᱱᱟ ᱠᱷᱟᱹᱛᱤᱨ ᱵᱤᱨ ᱫᱷᱟᱨᱮ ᱫᱷᱟᱨᱮ, ᱭᱟᱱᱤ ᱵᱤᱨ ᱵᱷᱤᱛᱨᱤ ᱠᱚᱨᱮ ᱦᱚᱸ ᱵᱤᱨ ᱢᱟᱜ ᱨᱮᱭᱟᱜ ᱠᱟᱹᱢᱤ ᱦᱩᱭᱩᱜ ᱠᱟᱱ ᱛᱟᱦᱮᱱᱟ᱾ ᱟᱹᱫᱤᱵᱟᱹᱥᱤ ᱨᱮ ᱡᱮᱛᱱᱟ ᱜᱮ ᱡᱟᱭᱜᱟ ᱡᱟᱹᱢᱤᱱ ᱠᱚ ᱛᱟᱦᱮᱸ ᱞᱮᱱᱟ, ᱚᱱᱟ ᱠᱚ ᱥᱟᱱᱟᱢ ᱤᱝᱨᱮᱡᱽ ᱥᱚᱨᱠᱟᱨ ᱠᱚ ᱦᱟᱛᱤᱭᱟᱣᱮᱫ ᱛᱟᱦᱮᱱᱟ᱾ ᱵᱨᱤᱴᱤᱥ ᱥᱚᱨᱠᱟᱨ, ᱡᱟᱹᱢᱤᱱᱫᱟᱨ, ᱴᱷᱤᱠᱟᱹᱫᱟᱨ, ᱵᱮᱵᱽᱥᱟᱭᱤ ᱢᱮᱥᱟ ᱠᱟᱛᱮ ᱟᱹᱫᱤᱵᱟᱹᱥᱤ ᱪᱮᱛᱟᱱ ᱨᱮᱠᱚ ᱚᱛᱛᱟᱪᱟᱨᱮᱫ ᱛᱟᱦᱮᱱᱟ᱾ ᱟᱹᱫᱤᱵᱟᱹᱥᱤ ᱠᱚ ᱠᱷᱮᱛᱤ ᱞᱟᱹᱜᱤᱫ ᱡᱟᱹᱢᱤᱱᱫᱟᱨ ᱟᱨ ᱡᱮᱛᱱᱟ ᱜᱮᱠᱚ ᱟᱨᱡᱟᱣᱮᱫ ᱛᱟᱦᱮᱱᱟ, ᱩᱱᱠᱩ ᱴᱷᱮᱱ ᱴᱮᱠᱥ ᱮᱢᱚᱜ ᱦᱩᱭᱩᱜ ᱠᱟᱱ ᱛᱟᱦᱮᱱᱟ᱾ ᱟᱹᱫᱤᱵᱟᱹᱥᱤ ᱡᱟᱱᱛᱟ ᱫᱚ ᱤᱝᱨᱮᱡᱽ ᱦᱩᱠᱩᱢᱚᱛ, ᱡᱟᱹᱢᱤᱱᱫᱟᱨ, ᱥᱟᱦᱩᱠᱟᱨ, ᱵᱮᱯᱟᱨ ᱴᱷᱮᱱ ᱮᱛᱱᱟ ᱠᱚ ᱠᱟᱨᱡᱽᱫᱟᱨ ᱞᱮᱱᱟᱭ ᱠᱤ ᱤᱝᱨᱮᱡᱽ ᱥᱚᱨᱠᱟᱨ ᱠᱮ ᱠᱷᱤᱞᱟᱯ ᱟᱣᱟᱡᱽ ᱦᱚᱸ ᱵᱟᱠᱚ ᱩᱴᱷᱟᱹᱣ ᱫᱟᱲᱮᱭᱟᱜ ᱠᱟᱱ ᱛᱟᱦᱮᱱᱟ᱾ ᱟᱹᱫᱤᱵᱟᱹᱥᱤ ᱮᱠᱫᱚᱢ ᱱᱚᱠᱚᱨ ᱞᱮᱠᱟ ᱠᱚ ᱛᱟᱦᱮᱱ ᱠᱟᱱ ᱛᱟᱦᱮᱱᱟ᱾ ᱟᱹᱫᱤᱵᱟᱹᱥᱤ ᱢᱚᱦᱤᱞᱟ ᱵᱚᱞᱟᱛᱠᱟᱨ ᱦᱩᱭᱩᱜ ᱨᱮᱦᱚᱸ ᱩᱱᱤᱭᱟᱜ ᱟᱣᱟᱡᱽ ᱠᱚ ᱫᱟᱵᱟᱣ ᱠᱟᱜ ᱠᱟᱱ ᱛᱟᱦᱮᱱᱟ᱾ ᱥᱟᱫᱤ ᱵᱤᱦᱟ ᱨᱮ ᱡᱩᱫᱤ ᱡᱟᱦᱟᱸᱭ ᱡᱚᱱᱢᱚ ᱦᱩᱭᱱᱟ, ᱪᱟᱦᱮ ᱜᱚᱡ ᱨᱮ ᱵᱷᱚᱡᱽ ᱠᱚᱨᱮ ᱦᱚᱸ ᱴᱮᱠᱥ ᱥᱚᱨᱠᱟᱨ ᱮᱢ ᱦᱩᱭᱩᱜ ᱠᱟᱱ ᱛᱟᱦᱮᱱᱟ᱾ ᱡᱟᱹᱢᱤᱱᱫᱟᱨ ᱯᱟᱞᱠᱤ ᱵᱮᱱᱟᱣ ᱠᱟᱛᱮ ᱛᱟᱨᱮᱱ ᱛᱮ ᱜᱚᱜ ᱠᱟᱛᱮ ᱠᱚ ᱦᱟᱱᱛᱮ ᱱᱟᱛᱮ ᱠᱚ ᱟᱥᱮᱱ ᱦᱚᱪᱚᱭᱮᱫ ᱠᱟᱱ ᱛᱟᱦᱮᱱᱟ ᱟᱵᱚ ᱟᱹᱫᱤᱵᱟᱹᱥᱤ ᱠᱚ᱾ ᱚᱱᱟ ᱡᱟᱦᱟᱸ ᱟᱹᱫᱤᱵᱟᱹᱥᱤ ᱨᱮᱭᱟᱜ ᱡᱟᱭᱜᱟ ᱡᱟᱹᱢᱤᱱ ᱠᱚ ᱛᱟᱦᱮᱸ ᱞᱮᱱᱟ, ᱡᱚᱵᱨᱚᱱ ᱠᱚ ᱦᱟᱛᱤᱭᱟᱣᱮᱫ ᱛᱟᱦᱮᱱᱟ᱾ ᱟᱨ ᱚᱱᱟ ᱥᱟᱶ ᱥᱟᱶᱛᱮ ᱟᱹᱫᱤᱵᱟᱹᱥᱤ ᱥᱟᱱᱛᱟᱲ ᱡᱮᱛᱱᱟ ᱜᱮ ᱟᱹᱫᱤᱵᱟᱹᱥᱤ ᱠᱚ ᱛᱟᱦᱮᱸ ᱞᱮᱱᱟ, ᱩᱱᱠᱩ ᱛᱷᱨᱩ ᱜᱮ ᱵᱤᱨ ᱠᱚᱠᱚ ᱢᱟᱜ ᱦᱚᱪᱚᱭᱮᱫ ᱠᱚ ᱛᱟᱦᱮᱱᱟ᱾ ᱡᱟᱦᱟᱸᱭ ᱜᱮ ᱚᱱᱟ ᱚᱠᱛᱚ ᱟᱣᱟᱡᱽ ᱮ ᱨᱟᱠᱟᱵ ᱠᱮᱭᱟ, ᱩᱱᱤᱭᱟᱜ ᱟᱣᱟᱡᱽ ᱠᱚ ᱫᱟᱵᱟᱣ ᱠᱟᱛᱟᱭ ᱠᱟᱱ ᱛᱟᱦᱮᱱᱟ᱾ ᱱᱚᱣᱟ ᱠᱚ ᱧᱮᱞ ᱠᱟᱛᱮ ᱜᱮ ᱵᱤᱨᱥᱟ ᱢᱩᱱᱰᱟ ᱫᱚ ᱫᱷᱤᱨᱮ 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 ᱛᱮ ᱦᱟᱨᱟ ᱵᱩᱨᱩᱜ ᱠᱟᱱ ᱛᱟᱦᱮᱱᱟ᱾ 2 ᱥᱟᱞ ᱯᱚᱨᱮ, ᱭᱟᱱᱤ ᱠᱤᱪᱷᱩ ᱫᱤᱱ ᱛᱟᱦᱮᱱ ᱯᱚᱨᱮ, ᱵᱤᱨᱥᱟ ᱢᱩᱱᱰᱟ ᱫᱚ ᱞᱟᱦᱟ ᱥᱮᱱᱟᱜ ᱯᱟᱲᱦᱟᱜ ᱞᱟᱹᱜᱤᱫ ᱪᱟᱭᱵᱟᱥᱟ ᱤᱝᱞᱤᱥ ᱢᱤᱰᱤᱭᱟᱢ ᱥᱠᱩᱞ ᱠᱚ ᱵᱷᱮᱡᱟ ᱠᱟᱫᱮᱭᱟ᱾ ᱤᱝᱞᱤᱥ ᱡᱟᱨᱢᱟᱱᱤ ᱢᱤᱥᱚᱱ ᱥᱠᱩᱞ, ᱚᱸᱰᱮ ᱱᱚᱣᱟ ᱱᱤᱭᱚᱢ ᱛᱟᱦᱮᱸ ᱞᱮᱱᱟ ᱠᱤ ᱫᱷᱚᱨᱚᱢ ᱯᱚᱨᱤᱵᱚᱨᱛᱚᱱ ᱦᱩᱭᱩᱜ ᱠᱟᱱ ᱛᱟᱦᱮᱱᱟ᱾ ᱵᱤᱨᱥᱟ ᱢᱩᱱᱰᱟ ᱨᱮᱭᱟᱜ ᱧᱩᱛᱩᱢ ᱫᱚ ᱫᱷᱚᱨᱚᱢ ᱯᱚᱨᱤᱵᱚᱨᱛᱚᱱ ᱠᱟᱹᱦᱤᱛᱮ ᱵᱤᱨᱥᱟ ᱰᱮᱵᱷᱤᱰ ᱠᱚ ᱫᱚᱦᱚ ᱠᱟᱜ ᱛᱟᱭᱟ᱾ ᱛᱟᱭᱚᱢ ᱛᱮ ᱵᱤᱨᱥᱟ ᱫᱟᱣᱩᱫ ᱦᱩᱭᱮᱱ ᱛᱟᱭᱟ᱾ ᱯᱟᱹᱦᱤᱞ ᱥᱠᱩᱞ ᱨᱮ ᱡᱚᱭᱯᱟᱞ ᱱᱟᱜᱽ ᱵᱤᱨᱥᱟ ᱢᱩᱱᱰᱟᱭ ᱢᱮᱛᱟᱭ ᱛᱟᱦᱮᱱᱟ ᱠᱤ ᱟᱢ ᱟᱯᱱᱟᱨ ᱫᱷᱚᱨᱚᱢ ᱫᱚ ᱛᱤᱥ ᱨᱮᱦᱚᱸ ᱟᱞᱚᱢ ᱵᱚᱫᱚᱞ ᱛᱟᱢᱟ ᱟᱨ ᱭᱟᱱᱤ ᱨᱟᱢᱟᱭᱚᱱ ᱟᱨ ᱟᱯᱱᱟᱨ ᱫᱷᱚᱨᱚᱢ ᱵᱟᱨᱮᱛᱮ ᱡᱚᱭᱯᱟᱞ ᱱᱟᱜᱽ ᱮ ᱥᱤᱠᱷᱱᱟᱹᱛ ᱞᱮᱫᱮᱭᱟ᱾ ᱚᱱᱟ ᱠᱟᱹᱦᱤᱛᱮ ᱡᱚᱵ ᱪᱟᱭᱵᱟᱥᱟ ᱢᱤᱥᱚᱱ ᱥᱠᱩᱞ ᱮ ᱪᱟᱞᱟᱣ ᱮᱱᱟ, ᱛᱚ ᱟᱭᱟᱜ ᱥᱟᱶᱛᱮ ᱨᱟᱢᱟᱭᱚᱱ ᱟᱨ ᱠᱤᱪᱷᱩᱜᱟᱱ ᱟᱯᱱᱟᱨ ᱫᱷᱚᱨᱚᱢ ᱠᱤᱛᱟᱹᱵ ᱠᱚᱦᱚᱸᱭ ᱤᱫᱤ ᱛᱚᱨᱟ ᱞᱮᱫᱟ᱾ ᱜᱩᱨᱩ ᱡᱚᱭᱯᱟᱞ ᱱᱟᱜᱽ ᱫᱚᱭ ᱢᱮᱛᱟᱭ ᱛᱟᱦᱮᱱᱟ, ᱫᱷᱟᱨᱢᱤᱠ ᱜᱨᱟᱱᱛᱷ ᱯᱟᱲᱦᱟᱜ ᱛᱮᱜᱮᱢ ᱛᱟᱦᱮᱱᱟ᱾ ᱵᱤᱨᱥᱟ ᱢᱩᱱᱰᱟ ᱨᱮᱭᱟᱜ ᱢᱤᱫᱴᱮᱡ ᱩᱫᱽᱫᱮᱥ ᱛᱟᱦᱮᱸ ᱞᱮᱱᱟ ᱠᱤ ᱢᱤᱥᱚᱱ ᱥᱠᱩᱞ ᱪᱟᱞᱟᱣ ᱠᱟᱛᱮ ᱟᱭᱟᱜ ᱡᱟᱦᱟᱸ ᱥᱤᱠᱪᱷᱟ ᱜᱨᱚᱦᱚᱱ ᱨᱮᱭᱟᱜ ᱠᱟᱱ ᱛᱟᱭᱟ ᱟᱨ ᱥᱤᱠᱪᱷᱟ ᱜᱨᱚᱦᱚᱱ ᱠᱟᱛᱮ ᱤᱝᱨᱮᱡᱽ ᱥᱚᱨᱠᱟᱨ ᱠᱮ ᱠᱷᱤᱞᱟᱯ ᱩᱱᱤ ᱞᱟᱹᱲᱦᱟᱹᱭ ᱫᱟᱲᱮᱭᱟᱜ ᱢᱟᱭ᱾ ᱤᱥᱟᱭ ᱥᱠᱩᱞ ᱨᱮ ᱚᱱᱟ ᱨᱟᱢᱟᱭᱚᱱ ᱤᱫᱤ ᱠᱟᱫᱟᱭ, ᱚᱱᱟ ᱩᱠᱩ ᱩᱠᱩᱛᱮ ᱜᱤᱛᱟ ᱨᱟᱢᱟᱭᱚᱱᱮ ᱯᱟᱲᱦᱟᱜ ᱠᱟᱱ ᱛᱟᱦᱮᱱᱟ᱾ ᱤᱥᱟᱭ ᱥᱠᱩᱞ ᱨᱮ ᱡᱮᱛᱱᱟ ᱜᱮ ᱜᱤᱫᱟᱹᱨ ᱠᱚ ᱛᱟᱦᱮᱸ ᱞᱮᱱᱟ, ᱥᱟᱱᱟᱢ ᱜᱮ ᱟᱯᱱᱟᱨ ᱫᱷᱚᱨᱚᱢ ᱵᱚᱫᱚᱞ ᱠᱟᱛᱮ ᱤᱥᱟᱭ ᱫᱷᱚᱨᱚᱢ ᱟᱯᱱᱟᱣ ᱞᱟᱹᱜᱤᱫ ᱠᱚ ᱢᱚᱡᱽᱵᱩᱨᱮᱫ ᱠᱚ ᱛᱟᱦᱮᱱᱟ᱾ 4 ᱥᱮᱨᱢᱟ ᱢᱚᱡᱽᱵᱩᱨᱤ ᱛᱮ ᱚᱸᱰᱮ ᱯᱟᱲᱦᱟᱣ ᱮᱱᱟᱭ ᱟᱨ ᱪᱮᱫ ᱵᱟᱠᱚ ᱢᱮᱛᱟᱜᱼᱟ, ᱩᱱᱠᱩᱣᱟᱜ ᱚᱛᱛᱟᱪᱟᱨ ᱥᱟᱦᱟᱣ ᱥᱟᱦᱟᱣ ᱠᱟᱛᱮ, ᱚᱱᱟ ᱠᱚ ᱧᱮᱞ ᱧᱮᱞ ᱠᱟᱛᱮ ᱮ ᱦᱟᱨᱟ ᱵᱩᱨᱩᱜ ᱠᱟᱱ ᱛᱟᱦᱮᱱᱟ ᱟᱨ ᱡᱚᱵᱚᱨᱚᱱ ᱮ ᱛᱟᱦᱮᱱ ᱠᱟᱱ ᱛᱟᱦᱮᱱᱟ᱾ ᱡᱩᱫᱤ ᱵᱟᱭ ᱛᱟᱦᱮᱱ ᱠᱟᱱᱟ ᱟᱨ ᱡᱩᱫᱤ ᱟᱣᱟᱡᱽ ᱮ ᱩᱴᱷᱟᱹᱣ ᱮᱫᱟ, ᱛᱚ ᱚᱸᱰᱮ ᱠᱷᱚᱡ ᱠᱚ ᱚᱰᱚᱝ ᱠᱟᱭ ᱠᱟᱱ ᱛᱟᱦᱮᱱᱟ᱾ ᱱᱚᱝᱠᱟ ᱜᱮ ᱢᱤᱫ ᱫᱤᱱ ᱮᱭᱥᱟ ᱜᱷᱚᱴᱱᱟ ᱜᱷᱚᱴᱟᱣ ᱮᱱᱟ ᱠᱤ ᱩᱱᱤ ᱟᱡ ᱪᱮᱛᱟᱱ ᱨᱮ ᱵᱟᱭ ᱨᱟᱹᱜᱤ ᱥᱟᱢᱵᱲᱟᱣ ᱞᱮᱱ ᱛᱟᱭᱟ᱾ ᱤᱥᱟᱭ ᱫᱷᱚᱨᱚᱢ ᱥᱠᱩᱞ ᱛᱮᱭᱟᱜᱽ ᱵᱟᱨᱮᱛᱮ ᱢᱮᱛᱟᱭ ᱠᱟᱱ ᱛᱟᱦᱮᱱᱟ ᱠᱚ, ᱚᱱᱟ ᱚᱠᱛᱚ ᱩᱱᱤ ᱫᱚᱭ ᱚᱱᱟ ᱫᱚᱭ ᱵᱤᱨᱳᱫᱷ ᱠᱮᱫᱟ᱾ ᱵᱤᱨᱥᱟ ᱢᱩᱱᱰᱟ ᱪᱟᱭᱵᱟᱥᱟ ᱠᱷᱚᱡ ᱚᱲᱟᱜ ᱮ ᱦᱮᱡ ᱮᱱᱟ᱾ ᱚᱱᱟ ᱚᱠᱛᱚ ᱫᱮᱥ, ᱭᱟᱱᱤ ᱵᱷᱟᱨᱚᱛ ᱫᱮᱥ ᱨᱮ ᱟᱹᱰᱤ ᱥᱚᱠᱛᱚ ᱟᱠᱟᱞ ᱦᱩᱭ ᱞᱮᱱᱟ᱾ ᱚᱲᱟᱜ ᱨᱮ ᱡᱚᱢ ᱧᱩ ᱞᱟᱹᱜᱤᱫ ᱢᱤᱫᱴᱮᱡ ᱫᱟᱱᱟ ᱵᱟᱝ ᱛᱟᱦᱮᱸ ᱞᱮᱱᱟ᱾ ᱚᱱᱟ ᱚᱠᱛᱚ ᱱᱚᱣᱟ ᱟᱯᱱᱟᱨ ᱟᱹᱛᱩ ᱨᱮᱱ ᱟᱹᱫᱤᱵᱟᱹᱥᱤ ᱠᱚ ᱵᱤᱨ ᱪᱟᱞᱟᱣ ᱠᱟᱛᱮ ᱵᱤᱨ ᱨᱮᱭᱟᱜ ᱯᱷᱚᱞ ᱠᱚ, ᱭᱟᱱᱤ ᱡᱚ ᱠᱚ ᱡᱚᱢ ᱧᱩ ᱠᱟᱛᱮ ᱠᱚ ᱵᱷᱚᱨᱚᱱ ᱯᱳᱥᱚᱱᱮᱫ ᱠᱟᱱ ᱛᱟᱦᱮᱱᱟ᱾ ᱮᱛᱱᱟ ᱨᱮᱸᱜᱮᱡ ᱦᱩᱭ ᱞᱮᱱᱟ᱾ ᱡᱮᱛᱱᱟ ᱜᱮ ᱟᱹᱫᱤᱵᱟᱹᱥᱤ ᱨᱮᱭᱟᱜ ᱟᱹᱨᱤᱪᱟᱹᱞᱤ ᱱᱚᱣᱟ ᱛᱟᱦᱮᱸ ᱞᱮᱱᱟ ᱠᱤ ᱡᱟᱦᱟᱸᱭ ᱜᱮ ᱜᱚᱡ ᱮᱱᱟᱭ ᱛᱚ ᱟᱭᱟᱜ ᱪᱮᱛᱟᱱ ᱨᱮ ᱡᱮᱛᱱᱟ ᱟᱵᱷᱩᱥᱚᱱ ᱛᱟᱦᱮᱱ ᱠᱟᱱ ᱛᱟᱭ, ᱭᱟᱱᱤ ᱟᱭᱳ ᱦᱚᱲ ᱡᱩᱫᱤ ᱜᱚᱡ ᱮᱱᱟ ᱛᱚ ᱩᱱᱤ ᱟᱵᱷᱩᱥᱚᱱ ᱦᱚᱨᱚᱜ ᱠᱟᱛᱮ ᱠᱚ ᱛᱚᱯᱟᱭ ᱠᱟᱱ ᱛᱟᱦᱮᱱᱟ᱾ ᱱᱚᱣᱟ ᱠᱚ ᱟᱱᱫᱷᱵᱤᱥᱣᱟᱥ ᱧᱮᱞ ᱠᱟᱛᱮ ᱵᱤᱨᱥᱟ ᱢᱩᱱᱰᱟ ᱫᱚ ᱢᱚᱱᱮ ᱢᱚᱱᱮ ᱛᱮ ᱥᱚᱪᱟᱭᱮᱫ ᱠᱤ ᱱᱚᱣᱟ ᱟᱱᱫᱷᱵᱤᱥᱣᱟᱥ ᱫᱚ ᱵᱮᱠᱟᱨ ᱜᱮᱭᱟ᱾ ᱚᱱᱠᱟᱜᱮ ᱢᱤᱫᱴᱮᱡ ᱠᱚ ᱦᱚᱨᱚᱜ ᱠᱟᱛᱮ ᱠᱚ ᱛᱚᱯᱟ ᱞᱮᱫᱮᱭᱟ᱾ ᱛᱚ ᱵᱤᱨᱥᱟ ᱢᱩᱱᱰᱟ ᱫᱚ ᱪᱤᱠᱟᱹ ᱠᱮᱫᱟᱭ ᱠᱤ ᱚᱱᱟ ᱦᱚᱨᱚᱜ ᱫᱚ ᱚᱱᱟ ᱠᱷᱚᱡ ᱚᱰᱚᱝ ᱟᱹᱜᱩ ᱠᱮᱫᱟ᱾ ᱟᱨ ᱚᱰᱚᱝ ᱯᱚᱨᱮ ᱟᱠᱚ ᱞᱟᱹᱜᱤᱫ ᱭᱟᱱᱤ ᱦᱚᱨᱚᱜ ᱫᱚᱭ ᱟᱹᱠᱷᱨᱤᱧ ᱠᱮᱫᱟ ᱟᱨ ᱚᱱᱟ ᱵᱚᱫᱚᱞ ᱛᱮ ᱡᱚᱢ ᱧᱩ ᱥᱟᱢᱟᱱ ᱭᱟᱱᱤ ᱪᱟᱣᱞᱮ ᱠᱚᱭ ᱟᱹᱜᱩ ᱠᱮᱫᱟ ᱟᱨᱮ ᱚᱲᱟᱜ ᱛᱮ ᱦᱮᱡ ᱮᱱᱟᱭ᱾ ᱚᱱᱟ ᱠᱚ ᱟᱸᱡᱚᱢ ᱠᱟᱛᱮ ᱟᱡ ᱜᱚᱜᱚ ᱫᱚᱭ ᱢᱮᱛᱟᱭ ᱠᱟᱱᱟ ᱠᱤ ᱤᱧ ᱫᱚ ᱱᱚᱣᱟ ᱠᱚ ᱠᱟᱹᱢᱤ ᱞᱟᱹᱜᱤᱫ ᱜᱮ, ᱱᱚᱣᱟ ᱠᱚ ᱪᱮᱫ ᱞᱟᱹᱜᱤᱫ ᱜᱮ ᱟᱢ ᱫᱚ ᱥᱠᱩᱞᱤᱧ ᱵᱷᱮᱡᱟ ᱞᱮᱫ ᱢᱮᱭᱟ᱾ ᱟᱢ ᱫᱚ ᱤᱧᱨᱮᱱ ᱵᱮᱴᱟ ᱵᱟᱝ ᱠᱟᱱᱟᱢ, ᱟᱢ ᱫᱚ ᱫᱩ ᱚᱰᱚᱝᱚᱜ ᱢᱮ᱾ ᱚᱱᱟ ᱠᱚ ᱟᱸᱡᱚᱢ ᱠᱟᱛᱮ ᱵᱤᱨᱥᱟ ᱢᱩᱱᱰᱟ ᱫᱚ ᱚᱲᱟᱜ ᱠᱷᱚᱡ ᱠᱚ ᱚᱰᱚᱝ ᱠᱟᱫᱮᱭᱟ᱾ ᱩᱱ ᱫᱚ ᱵᱤᱨᱥᱟ ᱢᱩᱱᱰᱟ ᱫᱚ ᱟᱡ ᱟᱠᱚ ᱚᱲᱟᱜ ᱠᱷᱚᱡ ᱪᱩᱯᱪᱟᱯ ᱵᱤᱨ ᱮ ᱪᱟᱞᱟᱣᱱᱟ ᱟᱨ ᱚᱸᱰᱮ ᱵᱤᱨ ᱨᱮ ᱛᱚᱯᱚᱥᱭᱟᱭ ᱫᱷᱩᱨᱟᱹᱣ ᱮᱱᱟ᱾ ᱚᱸᱰᱮ ᱠᱤᱪᱷᱩ ᱫᱤᱱ ᱛᱚᱯᱚᱥᱭᱟ ᱠᱮᱫᱟᱭ, ᱱᱚᱛᱮ ᱟᱡ ᱨᱮᱱ ᱟᱭᱳ ᱵᱟᱵᱟ ᱠᱚ ᱯᱟᱸᱡᱟᱭ ᱠᱮᱭᱟ, ᱞᱮᱠᱤᱱ ᱵᱟᱠᱚ ᱧᱟᱢᱮ ᱠᱮᱭᱟ᱾ ᱯᱷᱤᱨ ᱚᱸᱰᱮ ᱛᱚᱯᱚᱥᱭᱟ ᱠᱮ ᱵᱟᱫ ᱥᱤᱝ ᱵᱚᱸᱜᱟ ᱧᱟᱢ ᱠᱮᱫᱮ, ᱩᱱᱤ ᱟᱥᱤᱨᱵᱟᱫᱽ ᱧᱟᱢ ᱠᱟᱛᱮ ᱩᱱᱤ ᱯᱷᱤᱨ ᱛᱮ ᱚᱲᱟᱜ ᱦᱮᱡ ᱮᱱᱟ᱾ ᱚᱲᱟᱜ ᱦᱮᱡ ᱠᱮ ᱵᱟᱫ ᱩᱱᱤ ᱮᱠᱫᱚᱢ ᱯᱩᱨᱟᱹ ᱥᱟᱱᱛ ᱥᱚᱵᱷᱟᱣ, ᱥᱤᱛᱚᱞ ᱵᱷᱟᱣᱱᱟ ᱨᱮᱱ ᱦᱚᱲᱮ ᱵᱮᱱᱟᱣ ᱮᱱᱟ᱾ ᱵᱤᱨᱥᱟ ᱢᱩᱱᱰᱟ ᱡᱟᱦᱟᱸᱭ ᱦᱚᱲ ᱜᱮ ᱡᱚᱴᱮᱫ ᱠᱟᱠᱚ ᱠᱮᱭᱟ, ᱩᱱᱠᱩᱣᱟᱜ ᱵᱤᱢᱟᱨᱤ ᱮᱠᱫᱚᱢ ᱪᱟᱵᱟ ᱠᱚᱜ ᱠᱮᱭᱟ᱾ ᱱᱚᱝᱠᱟᱢ ᱵᱩᱡᱽ ᱠᱮᱭᱟ ᱠᱤ ᱥᱟᱹᱨᱤᱜᱮ ᱪᱟᱸᱫᱚ ᱵᱚᱸᱜᱟ ᱜᱮ ᱦᱮᱡ ᱟᱠᱟᱱᱟᱭ᱾ ᱟᱨ ᱡᱟᱹᱲᱤ ᱵᱩᱴᱤ ᱨᱮᱭᱟᱜ ᱦᱚᱸ ᱤᱞᱟᱡᱮ ᱪᱮᱫ ᱦᱮᱡ ᱮᱱᱟ᱾ ᱱᱚᱣᱟ ᱫᱚ ᱪᱮᱛᱟᱱ ᱥᱤᱨᱡᱚᱱᱤᱭᱟᱹᱭ ᱮᱢᱟᱫᱮᱭᱟ᱾ ᱟᱹᱫᱤᱵᱟᱹᱥᱤ ᱠᱚ ᱫᱷᱚᱨᱚᱢ, ᱥᱚᱝᱥᱠᱨᱤᱛᱤ, ᱡᱚᱞ ᱡᱚᱝᱜᱚᱞ ᱵᱟᱧᱪᱟᱣ ᱞᱟᱹᱜᱤᱫ ᱦᱚᱲ ᱠᱚᱭ ᱩᱯᱫᱮᱥ ᱠᱚᱭ ᱮᱢᱟᱜ ᱫᱷᱩᱨᱟᱹᱣ ᱮᱱᱟ ᱠᱤ ᱟᱵᱚᱣᱟᱜ ᱥᱚᱝᱥᱠᱨᱤᱛᱤ ᱵᱤᱨ ᱠᱚ ᱡᱩᱫᱤ ᱵᱟᱝ ᱛᱟᱦᱮᱱᱟ ᱛᱚ ᱟᱵᱚᱣᱟᱜ ᱛᱟᱦᱮᱱ ᱜᱮ ᱵᱮᱠᱟᱨᱟ᱾ ᱟᱨ ᱱᱚᱛᱮ ᱱᱚᱣᱟ ᱦᱚᱸ ᱢᱮᱛᱟ ᱠᱚ ᱠᱟᱱᱟ ᱠᱤ ᱠᱨᱤᱥᱪᱟᱱ ᱫᱷᱚᱨᱚᱢ ᱫᱚ ᱟᱵᱚ ᱫᱚ ᱵᱟᱹᱜᱤᱭᱟᱜ ᱪᱟᱹᱦᱤ ᱟᱨ ᱟᱯᱱᱟᱨ ᱡᱟᱦᱟᱸ ᱟᱹᱫᱤᱵᱟᱹᱥᱤ ᱨᱮᱭᱟᱜ ᱫᱷᱚᱨᱚᱢ ᱢᱮᱱᱟᱜ ᱛᱟᱵᱚᱣᱟ ᱚᱱᱟ ᱟᱯᱱᱟᱣ ᱪᱟᱹᱦᱤ᱾ ᱵᱤᱨᱥᱟᱭ ᱫᱷᱚᱨᱚᱢ ᱥᱛᱷᱟᱯᱚᱱᱟ ᱞᱟᱹᱜᱤᱫ ᱛᱮ ᱟᱹᱫᱤᱵᱟᱹᱥᱤ ᱠᱚ ᱥᱟᱢᱤᱞ ᱮᱱᱟ᱾ ᱟᱹᱫᱤᱵᱟᱹᱥᱤ ᱠᱚ ᱱᱚᱣᱟ ᱦᱚᱸᱭ ᱢᱮᱛᱟ ᱠᱚ ᱠᱟᱱᱟ ᱛᱟᱦᱮᱱᱟ ᱠᱤ ᱟᱵᱚ ᱡᱮᱛᱱᱟ ᱜᱮ ᱟᱹᱫᱤᱵᱟᱹᱥᱤ ᱢᱮᱱᱟᱜ ᱵᱚᱣᱟ, ᱥᱟᱱᱟᱢ ᱜᱮ ᱦᱟᱺᱰᱤ ᱯᱟᱹᱣᱨᱟᱹ ᱧᱩ ᱫᱚ ᱮᱠᱟᱞ ᱵᱚᱱᱫᱚᱜ ᱢᱟ᱾ ᱚᱱᱟ ᱠᱚ ᱧᱮᱞ ᱠᱟᱛᱮ, ᱚᱱᱟ ᱠᱚ ᱩᱱᱤᱭᱟᱜ ᱟᱪᱚᱨᱚᱱ ᱧᱮᱞ ᱠᱟᱛᱮ ᱦᱚᱲ ᱫᱷᱤᱨᱮ ᱫᱷᱤᱨᱮ ᱛᱮ ᱵᱤᱨᱥᱟ ᱢᱩᱱᱰᱟ ᱠᱷᱚᱡ ᱫᱷᱟᱹᱨᱛᱤ ᱟᱵᱟ ᱠᱚ ᱢᱮᱱ ᱫᱷᱩᱨᱟᱣ ᱮᱱᱟ᱾ ᱵᱤᱨᱥᱟ ᱢᱩᱱᱰᱟ ᱨᱮᱭᱟᱜ ᱞᱳᱠᱯᱨᱤᱭᱚᱛᱟ ᱧᱮᱞ ᱠᱟᱛᱮ ᱮᱠᱫᱚᱢᱮ ᱵᱚᱛᱚᱨᱚᱜ ᱮ ᱫᱷᱩᱨᱟᱣ ᱮᱱᱟ᱾ ᱵᱤᱨᱥᱟ ᱢᱩᱱᱰᱟ ᱡᱚᱢᱤᱱᱫᱟᱨ, ᱴᱷᱤᱠᱮᱫᱟᱨ, ᱢᱚᱡᱽᱫᱩᱨ ᱠᱚᱭ ᱩᱠᱥᱟᱣᱮᱫ ᱠᱚ ᱛᱟᱦᱮᱱᱟ ᱚᱱᱟ ᱨᱮᱭᱟᱜ, ᱟᱨ ᱥᱟᱶ ᱥᱟᱶᱛᱮ ᱠᱨᱤᱥᱪᱟᱱ ᱫᱷᱚᱨᱚᱢ ᱠᱷᱚᱡ ᱫᱷᱚᱨᱚᱢ ᱯᱚᱨᱤᱵᱚᱨᱛᱚᱱ ᱨᱮᱭᱟᱜ ᱡᱟᱦᱟᱸ ᱜᱩᱱᱟᱹ ᱛᱮ ᱤᱝᱨᱮᱡᱽ ᱥᱚᱨᱠᱟᱨ ᱩᱱᱤᱭᱟᱜ ᱠᱷᱤᱞᱟᱯ ᱟᱨᱳᱯᱮ ᱞᱟᱜᱟᱣ ᱟᱫᱮᱭᱟ ᱠᱤ ᱟᱢ ᱦᱚᱲ ᱠᱚᱢ ᱵᱷᱟᱲᱠᱟᱣᱮᱫ ᱠᱚᱣᱟ, ᱫᱷᱚᱨᱚᱢ ᱠᱷᱚᱡ ᱮᱢ ᱯᱚᱨᱤᱵᱚᱨᱛᱚᱱᱮᱫ ᱠᱚᱣᱟ᱾ ᱚᱱᱟᱛᱮ ᱩᱱᱤ ᱫᱚ 24 ᱟᱜᱚᱥᱴ 1995 ᱤᱥᱣᱤ ᱨᱮᱠᱤᱱ ᱤᱥᱣᱤ ᱨᱮ ᱟᱡ ᱵᱟᱵᱟ ᱟᱨ ᱵᱤᱨᱥᱟ ᱢᱩᱱᱰᱟ ᱠᱚ ᱜᱨᱮᱯᱛᱟᱨᱮᱫ ᱠᱤᱱᱟ ᱟᱨ ᱦᱟᱡᱟᱨᱤᱵᱟᱜᱽ ᱡᱮᱞ ᱨᱮᱠᱚ ᱠᱮᱫ ᱠᱟᱹᱠᱤᱱ ᱠᱟᱱᱟ᱾ ᱟᱨ ᱥᱟᱶᱛᱮ 50 ᱴᱟᱠᱟ ᱡᱩᱨᱢᱟᱱᱟ ᱦᱚᱸᱠᱚ ᱞᱟᱜᱟᱣ ᱟᱹᱠᱤᱱ ᱠᱟᱱᱟ᱾ ᱡᱩᱫᱤ 50 ᱴᱟᱠᱟ ᱵᱟᱭ ᱡᱩᱨᱢᱟᱱᱟ ᱮᱢ ᱮᱫᱟ, ᱛᱚ ᱟᱨ ᱡᱮᱦᱮᱞ ᱨᱮ ᱛᱟᱦᱮᱸ ᱦᱩᱭᱩᱜ ᱛᱟᱭᱟ᱾ ᱦᱟᱡᱟᱨᱤᱵᱟᱜᱽ ᱡᱮᱦᱮᱞ ᱨᱮᱜᱮ ᱟᱡ ᱵᱟᱵᱟ ᱭᱟᱱᱤ ᱥᱩᱜᱽᱨᱟᱢ ᱢᱩᱱᱰᱟ ᱨᱮᱭᱟᱜ ᱫᱚ ᱢᱨᱤᱛᱛᱩ ᱦᱩᱭᱩᱜ ᱠᱟᱱ ᱛᱟᱭᱟ᱾ ᱵᱤᱨᱥᱟ ᱢᱩᱱᱰᱟ ᱡᱮᱦᱮᱞ ᱠᱷᱚᱡ, ᱵᱤᱨᱥᱟ ᱢᱩᱱᱰᱟ ᱡᱮᱦᱮᱞ ᱪᱟᱞᱟᱜ ᱛᱟᱭᱚᱢ ᱱᱚᱛᱮ ᱡᱟᱦᱟᱸ ᱩᱱᱤ ᱥᱮᱸᱜᱮᱞᱮ ᱞᱟᱜᱟᱣ ᱦᱚᱴᱚ ᱞᱮᱫᱟ, ᱚᱱᱟ ᱥᱮᱸᱜᱮᱞ ᱫᱚ ᱟᱹᱰᱤ ᱡᱳᱨ ᱡᱩᱞᱩᱜ ᱫᱷᱩᱨᱟᱣ ᱮᱱᱟ᱾ ᱢᱚᱛᱞᱚᱵ ᱠᱤ ᱡᱟᱦᱟᱸ ᱩᱱᱤ ᱥᱩᱨᱩᱣᱟᱛ ᱞᱮᱫᱟᱭ ᱠᱤ ᱤᱝᱨᱮᱡᱽ ᱠᱮ ᱠᱷᱤᱞᱟᱯ ᱞᱟᱜᱟᱱ ᱵᱟᱵᱚᱱ ᱮᱢᱟ ᱠᱚᱣᱟ, ᱪᱟᱦᱮ ᱩᱱᱤᱭᱟᱜ ᱵᱤᱨᱳᱫᱷ ᱨᱮᱵᱚᱱ ᱛᱟᱦᱮᱱᱟ, ᱩᱱᱤᱭᱟᱜ ᱪᱮᱫ ᱦᱚᱸ ᱠᱟᱛᱷᱟ ᱵᱟᱵᱚᱱ ᱢᱟᱱᱟᱣ ᱵᱟᱛᱟᱣᱟ, ᱚᱱᱟ ᱠᱚ ᱟᱹᱰᱤ ᱡᱳᱨ ᱪᱟᱞᱟᱣ ᱮᱱᱟ᱾ ᱱᱚᱣᱟ ᱥᱟᱶ ᱥᱟᱶᱛᱮ ᱵᱤᱨᱥᱟ ᱢᱩᱱᱰᱟ ᱟᱨᱚ ᱩᱱᱤ ᱟᱹᱫᱤᱵᱟᱹᱥᱤ ᱦᱚᱲ ᱠᱚ ᱩᱱᱤ ᱟᱹᱰᱤ ᱠᱚ ᱪᱟᱦᱟᱣᱮ ᱫᱷᱩᱨᱟᱣ ᱮᱱᱟ ᱠᱚ᱾ 18 ᱡᱟᱱᱩᱣᱟᱨᱤ 1898 ᱤᱥᱣᱤ ᱨᱮ ᱵᱤᱨᱥᱟ ᱢᱩᱱᱰᱟ ᱡᱮᱦᱮᱞ ᱠᱷᱚᱡ ᱮ ᱨᱤᱦᱟᱹᱜ ᱠᱟᱱᱟ ᱟᱨ ᱠᱨᱤᱥᱪᱟᱱ ᱫᱷᱚᱨᱢ ᱟᱹᱫᱤᱵᱟᱹᱥᱤ ᱮᱠᱫᱚᱢ ᱠᱚ ᱵᱟᱹᱜᱤ ᱩᱛᱟᱹᱨᱟᱜ ᱛᱟᱦᱮᱱᱟ᱾ ᱥᱟᱶ ᱥᱟᱶᱛᱮ ᱦᱮᱡ ᱠᱟᱛᱮ ᱧᱮᱞ ᱫᱟᱭ ᱠᱤ ᱯᱟᱹᱣᱨᱟᱹ, ᱦᱟᱺᱰᱤ ᱟᱹᱫᱤᱵᱟᱹᱥᱤ ᱠᱚ ᱮᱠᱫᱚᱢ ᱠᱚ ᱵᱟᱹᱜᱤᱭᱮᱫᱟ᱾ ᱚᱱᱟ ᱥᱟᱶᱛᱮ ᱵᱤᱨᱥᱟ ᱢᱩᱱᱰᱟ ᱨᱮᱭᱟᱜ ᱠᱟᱛᱷᱟ ᱟᱸᱡᱚᱢ ᱞᱟᱹᱜᱤᱫ ᱦᱚᱲ ᱟᱹᱰᱤ ᱥᱟᱺᱜᱤᱧ ᱥᱟᱺᱜᱤᱧ ᱠᱷᱚᱡ ᱟᱨ ᱦᱟᱡᱟᱨ ᱦᱟᱡᱟᱨ, ᱭᱟᱱᱤ ᱦᱟᱡᱟᱨ ᱦᱟᱡᱟᱨ ᱦᱚᱲ ᱠᱚ ᱥᱮᱴᱮᱨᱚᱜ ᱠᱟᱱ ᱛᱟᱦᱮᱱᱟ᱾ ᱱᱚᱣᱟ ᱠᱚ ᱧᱮᱞ ᱠᱟᱛᱮ ᱵᱤᱨᱥᱟ ᱢᱩᱱᱰᱟ ᱫᱚ ᱟᱹᱰᱤ ᱨᱟᱹᱥᱠᱟᱹᱭ ᱵᱩᱡᱷᱟᱹᱣ ᱠᱮᱫᱟ ᱟᱨ ᱡᱮᱦᱮᱞ ᱠᱷᱚᱡ ᱦᱮᱡ ᱯᱚᱨᱮ ᱩᱱᱤ ᱡᱮᱛᱱᱟ ᱜᱮ ᱠᱟᱹᱢᱤ ᱞᱮᱫᱟ, ᱚᱱᱟ ᱠᱷᱚᱡ ᱡᱟᱫᱟ ᱠᱟᱹᱢᱤ, ᱡᱟᱫᱟ ᱥᱯᱤᱰ ᱛᱮ ᱟᱨᱚ ᱟᱱᱫᱳᱞᱚᱱᱮ ᱥᱩᱨᱩ ᱠᱮᱫᱟ᱾ ᱧᱮᱞ ᱠᱚ ᱦᱮᱡ ᱛᱟᱭᱚᱢ ᱠᱚ ᱯᱷᱤᱨ ᱫᱩᱜᱩᱱᱟ ᱠᱟᱜ ᱠᱟᱱᱟᱭ᱾ ᱟᱨ ᱚᱱᱟ ᱚᱠᱛᱚ ᱥᱟᱨᱫᱟᱨ ᱟᱱᱫᱳᱞᱚᱱ ᱪᱟᱞᱟᱣ ᱞᱮᱱᱟ᱾ ᱛᱚ ᱥᱟᱨᱫᱟᱨ ᱟᱱᱫᱳᱞᱚᱱ ᱨᱮ ᱡᱚᱛᱚᱱᱟᱜ ᱜᱮ ᱦᱚᱲ ᱠᱚ ᱥᱟᱢᱤᱞ ᱛᱟᱦᱮᱸ ᱞᱮᱱᱟ, ᱩᱱᱠᱩ ᱥᱟᱱᱟᱢ ᱵᱤᱨᱥᱟ ᱢᱩᱱᱰᱟᱦᱟᱜ ᱥᱟᱞᱟᱜ ᱠᱚ ᱢᱮᱥᱟᱭᱮᱱᱟ ᱟᱨ ᱠᱚ ᱟᱱᱫᱳᱞᱚᱱ ᱠᱚ ᱮᱛᱚᱦᱚᱵ ᱠᱮᱫᱟ᱾ ᱱᱚᱛᱮ ᱠᱚ ᱢᱮᱱᱟ ᱠᱤ ᱥᱟᱨᱫᱟᱨ ᱟᱱᱫᱳᱞᱚᱱ ᱫᱚ ᱜᱚᱨᱚᱢ ᱥᱚᱵᱷᱟᱣ ᱨᱮᱱ ᱦᱚᱲ ᱠᱚ ᱛᱟᱦᱮᱸ ᱞᱮᱱᱟ ᱟᱨ ᱵᱤᱨᱥᱟ ᱢᱩᱱᱰᱟ ᱨᱮᱱ ᱫᱚ ᱥᱟᱱᱛ ᱥᱚᱵᱷᱟᱣ ᱨᱮ᱾ ᱚᱱᱟ ᱠᱷᱟᱹᱛᱤᱨ ᱥᱟᱨᱫᱟᱨ ᱟᱱᱫᱳᱞᱚᱱ ᱨᱮᱠᱚ ᱢᱮᱛᱟᱭ ᱠᱟᱱᱟ ᱠᱤ ᱟᱢ ᱫᱚ ᱤᱱᱟᱹᱜ ᱫᱤᱱ ᱥᱟᱱᱛ ᱥᱚᱵᱷᱟᱣ ᱠᱟᱛᱮ ᱮᱢ ᱟᱱᱫᱳᱞᱚᱱ ᱠᱮᱫᱟ, ᱪᱮᱫ ᱮᱢ ᱧᱟᱢ ᱠᱮᱫᱟ? ᱪᱮᱫ ᱦᱚᱸ ᱵᱟᱝ᱾ ᱟᱵ ᱫᱚ ᱱᱚᱝᱠᱟ ᱫᱚ ᱵᱟᱝ ᱦᱩᱭᱩᱜᱼᱟ, ᱟᱵ ᱫᱚ ᱠᱩᱪ ᱞᱟᱹᱲᱦᱟᱹᱭ ᱠᱟᱛᱮ ᱜᱮ ᱱᱩᱠᱩ ᱴᱷᱮᱱ ᱫᱚ ᱡᱚᱣᱟᱵ ᱦᱟᱛᱟᱣ ᱦᱩᱭᱩᱜᱼᱟ᱾ ᱚᱱᱟ ᱛᱟᱭᱚᱢ ᱪᱤᱠᱟ ᱠᱮᱫᱟ ᱠᱚ, ᱱᱤᱛᱚᱜ ᱫᱚ ᱦᱟᱛᱤᱭᱟᱨ ᱥᱟᱞᱟᱜ ᱩᱱᱠᱩ ᱥᱟᱞᱟᱜ ᱞᱟᱹᱲᱦᱟᱹᱭ ᱦᱩᱭᱩᱜᱼᱟ ᱠᱤ ᱤᱝᱨᱮᱡᱽ ᱪᱷᱳᱴᱟᱱᱟᱜᱽᱯᱩᱨ ᱨᱮ ᱦᱤᱡᱩᱜ ᱜᱮᱠᱚ ᱵᱟᱹᱜᱤ ᱢᱟ᱾ ᱵᱤᱨᱥᱟ ᱢᱩᱱᱰᱟ 1899 ᱤᱥᱣᱤ ᱨᱮ ᱯᱟᱝᱜᱩᱲᱟ ᱯᱚᱨᱵᱚᱛ ᱨᱮ ᱵᱤᱨᱥᱟ ᱢᱩᱱᱰᱟ ᱥᱚᱢᱚᱨᱛᱷᱚᱱ ᱨᱮ ᱢᱤᱫᱴᱮᱡ ᱫᱩᱲᱩᱵ ᱮ ᱦᱚᱦᱚ ᱠᱮᱫᱟ᱾ ᱚᱱᱟ ᱫᱩᱲᱩᱵ ᱨᱮ ᱞᱚᱜᱽᱵᱷᱚᱜᱽ 7000 ᱦᱚᱲ ᱠᱚ ᱥᱮᱴᱮᱨ ᱮᱱᱟ᱾ ᱟᱨ ᱚᱱᱟ ᱵᱮᱴᱷᱚᱠ ᱨᱮ ᱵᱟᱨᱭᱟ ᱡᱷᱟᱱᱰᱟᱭ ᱥᱟᱵ ᱠᱮᱫᱟ ᱟᱨ ᱢᱮᱛᱟᱜ ᱠᱚᱣᱟᱭ ᱠᱤ ᱞᱮᱸᱜᱟ ᱛᱤᱨᱮ ᱤᱧᱟᱹᱜ ᱯᱩᱸᱰ ᱡᱷᱟᱱᱰᱟ ᱢᱮᱱᱟᱜᱼᱟ ᱟᱨ ᱡᱚᱡᱚᱢ ᱛᱤᱨᱮ ᱟᱨᱟᱜ ᱡᱷᱟᱱᱰᱟ᱾ ᱢᱮᱱ ᱯᱮ ᱚᱠᱟᱴᱟᱜ ᱡᱷᱟᱱᱰᱟᱧ ᱢᱟᱜ ᱧᱩᱨᱟ᱾ ᱡᱟᱦᱟᱸᱴᱟᱜ ᱡᱷᱟᱱᱰᱟ ᱜᱮ ᱢᱟᱜ ᱧᱩᱨᱟ, ᱛᱚ ᱵᱟᱲᱟᱭ ᱯᱮ ᱠᱤ ᱚᱱᱟ ᱡᱮᱭᱥᱮ ᱠᱤ ᱟᱨᱟᱜ ᱡᱷᱟᱱᱰᱟ ᱫᱚ ᱩᱜᱽᱨ ᱠᱟᱱᱟ ᱟᱨ ᱯᱩᱸᱰ ᱡᱷᱟᱱᱰᱟ ᱫᱚ ᱥᱟᱱᱛ ᱥᱚᱵᱷᱟᱣ ᱛᱮᱵᱚᱱ ᱟᱱᱫᱳᱞᱚᱱᱟ᱾ ᱛᱚ ᱥᱟᱱᱟᱢ ᱜᱮ ᱢᱤᱫ ᱥᱚᱨ ᱛᱮᱠᱚ ᱢᱮᱱ ᱠᱮᱫᱟ ᱠᱤ ᱟᱨᱟᱜ ᱡᱷᱟᱱᱰᱟ, ᱭᱟᱱᱤ ᱟᱨᱟᱜ ᱡᱷᱟᱱᱰᱟ ᱢᱚᱛᱞᱚᱵ ᱠᱤ ᱟᱨᱟᱜ ᱡᱷᱟᱱᱰᱟ ᱠᱚ ᱢᱟᱜ ᱧᱩᱨ ᱠᱮᱫᱟ᱾ ᱛᱚ ᱨᱩᱜᱽᱨ, ᱭᱟᱱᱤ ᱟᱹᱰᱤ ᱢᱟᱨᱟᱝ, ᱭᱟᱱᱤ ᱯᱩᱨᱟᱹ ᱞᱟᱹᱲᱦᱟᱹᱭ ᱠᱮ ᱥᱟᱛ ᱥᱟᱛ ᱯᱩᱨᱟᱹ ᱟᱱᱫᱳᱞᱚᱱ ᱮᱛᱚᱦᱚᱵ ᱮᱱᱟ᱾ ᱚᱱᱟ ᱠᱷᱚᱡ ᱜᱮ ᱩᱞᱜᱩᱞᱟᱱ ᱨᱮᱭᱟᱜ ᱱᱟᱨᱟ ᱩᱱ ᱠᱷᱚᱡ ᱞᱟᱜᱟᱣ ᱠᱚ ᱮᱦᱚᱵ ᱮᱱᱟ᱾ ᱚᱱᱟ ᱢᱤᱴᱤᱝ ᱠᱷᱚᱡ ᱟᱱᱫᱳᱞᱚᱱ ᱟᱨᱚ ᱛᱮᱡᱽ ᱮᱦᱚᱵ ᱮᱱᱟ, ᱟᱨ ᱛᱮᱡᱽ ᱠᱮ ᱵᱟᱫ ᱤᱛᱱᱟ ᱛᱮᱡᱽ ᱮᱱᱟ ᱠᱤ ᱢᱮᱢᱮᱱ ᱜᱮ ᱵᱟᱝ ᱦᱩᱭᱩᱜᱼᱟ᱾ ᱱᱚᱣᱟ ᱟᱱᱫᱳᱞᱚᱱ, ᱱᱚᱣᱟ ᱥᱚᱵᱷᱟ ᱨᱮᱠᱚ ᱢᱮᱛᱟᱜ ᱠᱚᱣᱟ ᱠᱤ ᱛᱤᱦᱤᱧ ᱠᱮ ᱵᱟᱫ ᱚᱠᱚᱭ ᱜᱮ ᱚᱠᱚᱭᱟᱜ ᱟᱛᱳ ᱨᱮ ᱭᱟᱱᱤ ᱰᱷᱳᱞ ᱱᱟᱜᱟᱲᱟ ᱵᱟᱝ ᱥᱟᱰᱮᱭᱟ, ᱟᱨ ᱡᱮᱛᱱᱟ ᱜᱮ ᱟᱹᱫᱤᱵᱟᱹᱥᱤ ᱟᱭᱳ ᱦᱚᱲ ᱢᱮᱱᱟᱜ ᱠᱚᱣᱟ, ᱩᱱᱠᱩ ᱵᱚᱦᱚᱜ ᱨᱮ ᱱᱟᱹᱠᱤᱡ ᱵᱟᱠᱚ ᱱᱟᱹᱠᱤᱡᱚᱜᱼᱟ, ᱟᱨ ᱫᱟᱲᱦᱤ ᱩᱵ ᱚᱠᱚᱭ ᱦᱚᱸ ᱵᱟᱠᱚ ᱦᱚᱭᱚᱜᱼᱟ᱾ ᱡᱟᱦᱟᱸᱭ ᱜᱮ ᱟᱭᱳ ᱦᱚᱲ ᱢᱮᱱᱟᱜ ᱠᱚᱣᱟ, ᱱᱟᱹᱠᱤᱡ ᱵᱟᱝ, ᱥᱨᱤᱝᱜᱟᱨ ᱵᱟᱝ, ᱪᱮᱫ ᱜᱮ ᱵᱟᱝ᱾ 24 ᱰᱤᱥᱮᱢᱵᱚᱨ 1899 ᱤᱥᱣᱤ ᱨᱮ ᱜᱚᱴᱟ ᱠᱮᱫᱟ ᱠᱤ 24 ᱰᱤᱥᱮᱢᱵᱚᱨ 1899 ᱨᱮ, ᱡᱮ ᱦᱤᱞᱳᱜ ᱠᱨᱤᱥᱢᱟᱥ ᱰᱮ ᱠᱚ ᱢᱟᱱᱟᱣᱟ ᱯᱩᱨᱟᱹ ᱫᱮᱥ ᱨᱮ, ᱭᱟᱱᱤ ᱤᱝᱨᱮᱡᱽ, ᱚᱱᱟ ᱚᱠᱛᱚ ᱟᱵᱚ ᱫᱚᱵᱚᱱ ᱦᱟᱢᱞᱟ ᱠᱚᱣᱟ᱾ ᱟᱨ ᱚᱱᱟ ᱦᱟᱢᱞᱟ ᱨᱮ ᱚᱠᱚᱭ ᱦᱚᱸ ᱵᱟᱵᱚᱱ ᱵᱟᱹᱜᱤᱭᱟᱠᱚᱣᱟ᱾ ᱵᱤᱨᱥᱟ ᱢᱩᱱᱰᱟ ᱚᱱᱟ ᱵᱳᱭᱴᱷᱚᱠ ᱨᱮ ᱱᱟᱨᱟᱭ ᱞᱟᱜᱟᱣ ᱠᱮᱫᱟ ᱠᱤ ᱟᱵᱚᱣᱟᱜ ᱨᱟᱡᱽ ᱮᱴᱮ ᱡᱟᱱᱟ, ᱢᱚᱦᱟᱨᱟᱱᱤ ᱨᱟᱡᱽ ᱠᱩᱱᱰᱩ ᱡᱟᱱᱟ᱾ ᱚᱨᱛᱷᱟᱛ ᱱᱚᱣᱟ ᱦᱩᱭᱩᱜ ᱠᱟᱱᱟ ᱠᱤ ᱨᱟᱱᱤ ᱨᱟᱡᱽ ᱪᱟᱵᱟᱜ ᱢᱟ ᱟᱨ ᱟᱵᱚᱣᱟᱜ ᱨᱟᱡᱽ ᱥᱛᱷᱟᱯᱤᱛᱚᱜ ᱢᱟ᱾ ᱱᱚᱣᱟ ᱱᱟᱨᱟ ᱠᱟᱛᱮ ᱜᱮ ᱵᱤᱨᱥᱟ ᱢᱩᱱᱰᱟ ᱫᱚ 24 ᱰᱤᱥᱮᱢᱵᱚᱨ ᱡᱟᱦᱟᱸ ᱟᱹᱭᱩᱵ ᱧᱤᱫᱟᱹ ᱛᱟᱦᱮᱸ ᱞᱮᱱᱟ, ᱚᱱᱟᱨᱮ ᱤᱝᱨᱮᱡᱽ ᱴᱷᱮᱱ ᱦᱟᱢᱞᱟ ᱨᱮᱭᱟᱜ ᱠᱟᱛᱷᱟᱭ ᱜᱚᱴᱟ ᱠᱮᱫᱟ᱾ ᱴᱷᱤᱠ ᱚᱱᱠᱟᱜᱮ ᱚᱱᱟ ᱵᱳᱭᱴᱷᱚᱠ ᱠᱮ ᱵᱟᱫ ᱡᱤᱛᱱᱟ ᱜᱮ ᱯᱟᱹᱦᱤᱞ ᱥᱟᱱᱛ ᱥᱚᱵᱷᱟᱣ ᱨᱮᱱ ᱵᱤᱨᱥᱟ ᱫᱚᱞ ᱨᱮᱱ ᱦᱚᱲ ᱠᱚ ᱛᱟᱦᱮᱸ ᱞᱮᱱᱟ, ᱩᱜᱽᱨᱚ ᱥᱚᱵᱷᱟᱣ ᱨᱮᱱ ᱠᱚ ᱦᱩᱭᱱᱟ ᱟᱨ ᱵᱨᱤᱴᱤᱥ ᱯᱩᱞᱤᱥ ᱨᱮᱭᱟᱜ ᱦᱟᱛᱭᱟ ᱠᱚ ᱫᱷᱩᱨᱟᱣ ᱮᱱᱟ᱾ ᱠᱟᱹᱭ ᱟᱹᱰᱤ ᱛᱷᱟᱱᱟ ᱠᱚ ᱡᱩᱰᱤ ᱠᱮᱫᱟ ᱟᱨ ᱥᱟᱶ ᱥᱟᱶᱛᱮ ᱜᱤᱨᱡᱟ ᱜᱷᱚᱨ ᱦᱚᱸᱠᱚ ᱡᱩᱰᱤ ᱠᱮᱫᱟ᱾ ᱡᱚᱢᱤᱱᱫᱟᱨ, ᱴᱷᱤᱠᱮᱫᱟᱨ ᱮᱠᱫᱚᱢ ᱯᱟᱸᱡᱟ ᱯᱟᱸᱡᱟ ᱛᱮᱠᱚ ᱜᱚᱜᱚᱡ ᱠᱚ ᱫᱷᱩᱨᱟᱣ ᱮᱱᱟ᱾ ᱚᱱᱟ ᱥᱟᱶ ᱥᱟᱶᱛᱮ ᱡᱟᱦᱟᱸ ᱨᱮᱜᱮ ᱤᱝᱨᱮᱡᱽ ᱨᱮᱱ ᱦᱚᱲ ᱠᱚ ᱧᱟᱢ ᱠᱚ ᱠᱮᱭᱟ, ᱥᱟᱱᱟᱢ ᱠᱚ ᱜᱚᱡ ᱤᱫᱤ ᱠᱚ ᱠᱮᱭᱟ᱾ ᱭᱟᱱᱤ ᱵᱤᱨᱥᱟ ᱫᱚᱞ ᱮᱛᱱᱟ ᱩᱜᱽᱨᱚ ᱮᱱᱟ ᱠᱤ ᱢᱮᱢᱮᱱ ᱜᱮ ᱵᱟᱝ ᱦᱩᱭᱩᱜᱼᱟ᱾ ᱚᱱᱟ ᱚᱠᱛᱚ ᱤᱝᱨᱮᱡᱽ ᱦᱚᱲ ᱧᱤᱫᱟᱹ ᱚᱰᱚᱝᱚᱜ ᱦᱚᱸᱠᱚ ᱵᱚᱛᱚᱨᱚᱜ ᱠᱟᱱ ᱛᱟᱦᱮᱱᱟ᱾ ᱚᱱᱟ ᱧᱮᱞ ᱠᱟᱛᱮ ᱤᱝᱨᱮᱡᱽ ᱥᱚᱨᱠᱟᱨ ᱦᱚᱸᱭ ᱵᱩᱠᱷᱞᱟᱣ ᱮᱱᱟ, ᱢᱚᱛᱞᱚᱵ ᱠᱤ ᱯᱟᱜᱽᱞᱟ ᱩᱛᱟᱹᱨ ᱮᱱᱟ ᱠᱤ ᱪᱮᱫ ᱤᱧ ᱪᱤᱠᱟᱹᱭᱟ ᱪᱮᱫ ᱵᱟᱝ᱾ ᱩᱱᱤ ᱦᱚᱸ ᱵᱤᱨᱥᱟᱭ ᱫᱚᱞ ᱨᱮ ᱡᱤᱛᱱᱟ ᱦᱚᱲ ᱠᱚ ᱛᱟᱦᱮᱸ ᱞᱮᱱᱟ, ᱥᱟᱱᱟᱢ ᱯᱟᱸᱡᱟ ᱯᱟᱸᱡᱟ ᱛᱮ ᱜᱚᱜᱚᱡ ᱮ ᱫᱷᱩᱨᱟᱣ ᱮᱱᱟ᱾ ᱟᱨ ᱵᱤᱨᱥᱟ ᱫᱚᱞ ᱨᱮᱱ ᱦᱚᱲ ᱚᱱᱠᱟ ᱜᱮ ᱡᱤᱛᱱᱟ ᱢᱮᱱ ᱢᱮᱱ ᱦᱚᱲ ᱠᱚ ᱛᱟᱦᱮᱸ ᱞᱮᱱᱟ, ᱥᱟᱱᱟᱢ ᱠᱚ ᱜᱚᱡ ᱮ ᱠᱚ ᱫᱷᱩᱨᱟᱣ ᱠᱮᱫ ᱠᱚᱣᱟ, ᱭᱟᱱᱤ ᱥᱟᱸᱜᱷᱟᱨ ᱫᱷᱩᱨᱟᱣ ᱮᱱᱟ ᱤᱝᱨᱮᱡᱽ᱾ ᱛᱚ ᱱᱚᱣᱟ ᱠᱚ ᱟᱹᱰᱤ ᱫᱩᱠᱷᱚᱫ ᱜᱷᱚᱴᱱᱟ ᱟᱸᱡᱚᱢ ᱠᱟᱛᱮ ᱵᱤᱨᱥᱟ ᱢᱩᱱᱰᱟ ᱛᱚ ᱛᱷᱚᱲᱟ ᱥᱚᱪᱟᱣ ᱨᱮ ᱯᱟᱲᱟᱣ ᱮᱱᱟᱭ᱾ ᱞᱮᱠᱤᱱ ᱵᱤᱨᱥᱟᱭ ᱫᱚᱞ ᱦᱚᱸ ᱠᱚᱢ ᱵᱟᱠᱚ ᱛᱟᱦᱮᱸ ᱞᱮᱱᱟ, ᱯᱩᱨᱟᱹ ᱠᱚ ᱥᱚᱝᱜᱷᱚᱨᱥ ᱠᱮᱫᱟ᱾ ᱟᱨ ᱱᱚᱛᱮ ᱵᱤᱨᱥᱟ ᱢᱩᱱᱰᱟ ᱨᱮᱭᱟᱜ ᱜᱷᱳᱥᱱᱟ ᱠᱮᱫᱟᱭ ᱠᱤ ᱡᱟᱦᱟᱸ ᱤᱝᱨᱮᱡᱽ ᱨᱚᱱᱱᱤᱛᱤ ᱪᱟᱞᱟᱣ ᱠᱮᱫᱟ ᱠᱤ ᱡᱟᱦᱟᱸᱭ ᱟᱜᱟᱨ ᱱᱚᱣᱟ ᱨᱮ ᱤᱱᱟᱢᱤ ᱵᱟᱹᱧ ᱫᱚᱦᱚᱭᱟ ᱛᱚ ᱠᱳᱭ ᱩᱯᱟᱭ ᱜᱮ ᱵᱟᱝ᱾ ᱛᱚ ᱵᱤᱨᱥᱟ ᱢᱩᱱᱰᱟ ᱡᱟᱦᱟᱸᱭ ᱜᱮ ᱡᱤᱱᱫᱟ ᱭᱟ ᱢᱩᱨᱫᱟ ᱠᱚ ᱥᱟᱵ ᱠᱟᱛᱮ ᱠᱚ ᱟᱹᱜᱩᱭᱟ, 500 ᱴᱟᱠᱟ ᱤᱱᱟᱢᱤᱧ ᱮᱢᱟ ᱠᱚᱣᱟ᱾ ᱭᱟᱱᱤ ᱚᱱᱟ ᱚᱠᱛᱚ 500 ᱴᱟᱠᱟ ᱫᱚ ᱵᱚᱦᱩᱛ ᱢᱟᱨᱟᱝ ᱨᱚᱠᱚᱢ ᱦᱩᱭᱩᱜ ᱠᱟᱱ ᱛᱟᱦᱮᱱᱟ, ᱞᱟᱜᱽᱵᱷᱟᱜᱽ 4 ᱞᱟᱠᱷ 5 ᱞᱟᱠᱷ ᱵᱚᱨᱟᱵᱚᱨ ᱦᱩᱭᱩᱜ ᱠᱟᱱ ᱛᱟᱦᱮᱱᱟ᱾ ᱱᱚᱣᱟ ᱨᱮᱭᱟᱜ ᱯᱷᱟᱭᱫᱟ ᱧᱮᱞ ᱠᱟᱛᱮ ᱜᱮ ᱟᱛᱳ ᱨᱮᱱ ᱦᱚᱲ ᱞᱟᱞᱚᱪ ᱠᱚᱨᱮ ᱠᱚ ᱦᱮᱡ ᱮᱱᱟ᱾ ᱟᱨ ᱤᱝᱨᱮᱡᱽ ᱥᱚᱨᱠᱟᱨ ᱱᱚᱣᱟ ᱵᱟᱲᱟᱭᱮᱫ ᱛᱟᱦᱮᱱᱟ ᱠᱤ ᱡᱟᱵ ᱛᱟᱠ ᱞᱟᱞᱚᱪ ᱵᱟᱹᱧ ᱮᱢᱟ ᱠᱚᱣᱟ ᱛᱚ ᱩᱱᱤ ᱵᱟᱭ ᱥᱟᱵᱚᱜᱼᱟ᱾ ᱱᱚᱝᱠᱟ ᱜᱮ ᱟᱹᱰᱤ ᱫᱤᱱ ᱞᱟᱹᱲᱦᱟᱹᱭ ᱪᱟᱞᱟᱣ ᱮᱱᱟ᱾ ᱞᱟᱹᱲᱦᱟᱹᱭ ᱞᱟᱹᱲᱦᱟᱹᱭ ᱛᱮ ᱵᱟᱹᱭᱴᱷᱟᱹᱠ ᱱᱚᱣᱟ ᱠᱚ ᱧᱮᱞ ᱠᱟᱛᱮ ᱡᱮᱭᱥᱮ ᱠᱤ ᱵᱤᱨᱥᱟ ᱢᱩᱱᱰᱟ ᱨᱮᱱ ᱦᱚᱲ ᱠᱚ ᱟᱹᱰᱤ ᱡᱳᱨ ᱠᱚ ᱜᱷᱟᱴᱟᱜ ᱫᱷᱩᱨᱟᱹᱣᱮᱱᱟ᱾ ᱚᱱᱟ ᱠᱚ ᱧᱮᱞ ᱠᱟᱛᱮ ᱵᱤᱨᱥᱟ ᱢᱩᱱᱰᱟ ᱫᱚ ᱠᱩᱪ ᱥᱚᱪᱟᱣ ᱠᱮᱫᱟᱭ ᱠᱤ ᱱᱚᱣᱟ ᱠᱷᱚᱱ ᱪᱮᱫ ᱞᱮᱠᱟᱛᱮ ᱵᱟᱧᱪᱟᱜᱼᱟ᱾ ᱚᱱᱠᱟᱜᱮ ᱢᱤᱫᱴᱮᱡ ᱵᱳᱭᱴᱷᱚᱠ ᱠᱚ ᱫᱚᱦᱚ ᱠᱮᱫᱟ᱾ ᱛᱚ ᱚᱱᱟ ᱵᱳᱭᱴᱷᱚᱠ ᱨᱮ ᱵᱤᱨᱥᱟ ᱫᱚᱞ ᱨᱮᱱ ᱯᱨᱚᱢᱩᱠᱷ ᱦᱚᱲ ᱠᱷᱚᱵᱚᱨ ᱠᱚ ᱧᱟᱢ ᱠᱮᱫᱟ ᱠᱤ ᱵᱤᱨᱥᱟ ᱢᱩᱱᱰᱟ ᱛᱟᱛᱠᱟᱞ ᱵᱳᱭᱴᱷᱚᱠ ᱮ ᱫᱚᱦᱚᱭᱮᱫᱟ, ᱭᱟᱱᱤ ᱵᱤᱨᱥᱟ ᱫᱚᱞ ᱨᱮ ᱠᱩᱢᱵᱽᱲᱩ ᱦᱚᱲᱮ ᱵᱷᱮᱡᱟ ᱠᱮᱫ ᱠᱚᱣᱟ ᱠᱚ ᱤᱝᱨᱮᱡᱽ, ᱡᱟᱦᱟᱸ ᱨᱚᱱᱱᱤᱛᱤ ᱠᱚ ᱪᱟᱞᱟᱣ ᱠᱮᱫᱟ᱾ ᱛᱚ ᱭᱟᱱᱤ ᱚᱱᱟ ᱨᱮᱭᱟᱜ ᱵᱤᱨᱥᱟ ᱢᱩᱱᱰᱟ ᱡᱟᱦᱟᱸ ᱟᱪᱟᱱᱚᱠ ᱛᱟᱛᱠᱟᱞᱤᱱ ᱵᱳᱭᱴᱷᱚᱠ ᱫᱚᱦᱚ ᱠᱮᱫᱟᱭ, ᱚᱱᱟ ᱨᱮᱭᱟᱜ ᱠᱷᱚᱵᱚᱨ ᱠᱚ ᱧᱟᱢ ᱠᱮᱫᱟ᱾ ᱚᱱᱟ ᱠᱷᱚᱵᱚᱨ ᱧᱟᱢ ᱠᱟᱛᱮ ᱵᱤᱨᱥᱟ ᱢᱩᱱᱰᱟ ᱟᱯᱱᱟᱨ ᱵᱳᱭᱴᱷᱚᱠ ᱮᱫ ᱛᱟᱦᱮᱱᱟᱠᱚ᱾ ᱛᱚ ᱚᱱᱟ ᱵᱳᱭᱴᱷᱚᱠ ᱨᱮ ᱥᱟᱱᱟᱢ ᱥᱮᱫ ᱠᱷᱚᱡ ᱜᱩᱞᱤ ᱵᱟᱹᱨᱩᱫ ᱠᱚ ᱮᱦᱚᱵ ᱠᱮᱫᱟ ᱟᱨ ᱵᱤᱨᱥᱟ ᱢᱩᱱᱰᱟ ᱡᱚᱵᱨᱚᱱ ᱠᱷᱩᱯᱤᱭᱟ ᱨᱟᱥᱛᱟ ᱛᱮ ᱚᱸᱰᱮ ᱠᱷᱚᱡ ᱫᱟᱹᱲ ᱩᱛᱟᱹᱨ ᱠᱮᱫᱟ᱾ ᱚᱸᱰᱮ ᱠᱷᱚᱡ ᱠᱚ ᱯᱷᱟᱨᱟᱠ ᱠᱮᱫᱮᱭᱟ᱾ ᱡᱚᱛᱚᱱᱟᱜ ᱟᱡᱨᱮᱱ ᱜᱟᱛᱮ ᱠᱚ ᱛᱟᱦᱮᱸ ᱞᱮᱱᱟ, ᱚᱱᱟ ᱵᱟᱱᱫᱩᱠ ᱜᱩᱞᱤ ᱵᱟᱨᱤ ᱛᱮ ᱟᱹᱰᱤ ᱦᱚᱲ ᱠᱚ ᱜᱚᱡ ᱮᱱᱟ᱾ ᱱᱚᱣᱟ ᱫᱚ ᱟᱹᱰᱤ ᱫᱩᱠᱷᱚᱫ ᱜᱷᱚᱴᱚᱱᱟ᱾ ᱚᱱᱟ ᱫᱩᱯᱲᱩᱵ ᱨᱮ ᱭᱟᱱᱤ ᱢᱤᱫ ᱥᱮᱫ ᱛᱟᱦᱮᱸ ᱞᱮᱱ ᱛᱟᱠᱚᱣᱟ ᱟᱜᱼᱥᱟᱨ ᱟᱨ ᱤᱝᱨᱮᱡᱽ ᱥᱮᱫ ᱛᱟᱦᱮᱸ ᱞᱮᱱ ᱛᱟᱠᱚᱣᱟ ᱵᱟᱱᱫᱩᱠ᱾ ᱟᱜᱼᱥᱟᱨ ᱟᱨ ᱵᱟᱱᱫᱩᱠ ᱨᱮ ᱛᱤᱨ, ᱭᱟᱱᱤ ᱟᱜᱼᱥᱟᱨ ᱫᱚᱭ ᱦᱟᱨᱟᱣ ᱮᱱᱟ᱾ ᱚᱱᱟ ᱥᱟᱶ ᱥᱟᱶᱛᱮ ᱚᱸᱰᱮ ᱠᱷᱚᱡ ᱫᱟᱹᱲ ᱠᱟᱛᱮ ᱮ ᱪᱟᱞᱟᱣ ᱮᱱᱟ ᱵᱤᱨᱥᱟ ᱢᱩᱱᱰᱟ ᱢᱤᱫᱴᱟᱱ ᱟᱹᱛᱩ᱾ ᱟᱨ ᱚᱱᱟ ᱟᱹᱛᱩ ᱨᱮ ᱯᱟᱹᱦᱤᱞ ᱠᱷᱚᱡ ᱠᱚ ᱵᱟᱲᱟᱭᱮᱫ ᱛᱟᱦᱮᱱᱟ ᱠᱤ ᱵᱤᱨᱥᱟ ᱢᱩᱱᱰᱟ ᱧᱩᱛᱩᱢ ᱛᱮ 500 ᱴᱟᱠᱟ ᱤᱱᱟᱢ ᱢᱮᱱᱟᱜᱼᱟ᱾ ᱛᱚ ᱚᱱᱟ ᱟᱹᱛᱩ ᱨᱮᱱ ᱦᱚᱲ ᱠᱚ ᱪᱤᱠᱟᱹ ᱠᱮᱫᱟ, ᱵᱤᱨᱥᱟ ᱢᱩᱱᱰᱟ ᱠᱚ ᱥᱟᱵ ᱠᱮᱫᱮᱭᱟ ᱟᱨ ᱤᱝᱨᱮᱡᱽ ᱴᱷᱮᱡ ᱠᱚ ᱥᱚᱯᱟᱣ ᱠᱮᱫᱮᱭᱟ᱾ ᱥᱟᱵ ᱮᱱᱟᱭ 3 ᱯᱷᱮᱵᱽᱨᱩᱣᱟᱨᱤ 1900 ᱤᱥᱣᱤ ᱨᱮ᱾ ᱡᱟᱦᱟᱸ ᱟᱹᱛᱩ ᱨᱮ ᱩᱠᱩ ᱞᱮᱱᱟ, ᱚᱱᱟ ᱟᱹᱛᱩ ᱠᱷᱚᱡ ᱜᱮ ᱟᱹᱛᱩ ᱨᱮᱱ ᱦᱚᱲ ᱜᱟᱫᱫᱟᱨ ᱠᱚ ᱩᱱᱤ ᱠᱚ ᱥᱟᱵ ᱠᱟᱛᱮ ᱤᱝᱨᱮᱡᱽ ᱴᱷᱮᱡ ᱠᱚ ᱥᱚᱯᱟᱣ ᱠᱮᱫᱮᱭᱟ᱾ ᱩᱱᱠᱩ ᱦᱚᱲ ᱵᱟᱠᱚ ᱵᱟᱲᱟᱭᱮᱫ ᱛᱟᱦᱮᱱᱟ ᱠᱤ ᱟᱵᱚ ᱞᱟᱹᱜᱤᱫ ᱜᱮ ᱞᱟᱹᱲᱦᱟᱹᱭ ᱠᱟᱱᱟᱭ ᱟᱨ ᱟᱵᱚ ᱛᱤᱱᱟᱹᱜ ᱚᱱᱟᱪᱟᱨ ᱨᱮ ᱢᱮᱱᱟᱜ ᱵᱚᱱᱟ, ᱛᱤᱱᱟᱹᱜ ᱠᱚᱥᱴᱚ ᱨᱮ ᱢᱮᱱᱟᱜ ᱵᱚᱱᱟ, ᱚᱱᱟ ᱫᱚ ᱵᱟᱠᱚ ᱧᱮᱞ ᱞᱮᱫᱟ᱾ ᱟᱨ 3 ᱯᱷᱮᱵᱽᱨᱩᱣᱟᱨᱤ 1900 ᱤᱥᱣᱤ ᱨᱮ ᱩᱱᱤ ᱫᱚ ᱵᱤᱨᱥᱟ ᱢᱩᱱᱰᱟ ᱫᱚ ᱤᱝᱨᱮᱡᱽ ᱠᱮ ᱦᱟᱣᱟᱞᱮ ᱠᱟᱫᱮᱭᱟ ᱠᱚ᱾ ᱟᱨ ᱵᱤᱨᱥᱟ ᱢᱩᱱᱰᱟ ᱫᱚ ᱚᱸᱰᱮ ᱠᱷᱚᱡ ᱟᱹᱰᱤ ᱫᱩᱠ ᱠᱚ ᱮᱢᱟᱫᱮᱭᱟ ᱟᱨ ᱫᱟᱞ ᱫᱟᱯᱟᱞ ᱠᱟᱛᱮ ᱩᱱᱤ ᱫᱚ ᱨᱟᱸᱪᱤ ᱡᱮᱞ ᱨᱮᱠᱚ ᱫᱚᱦᱚ ᱠᱟᱫᱮᱭᱟ᱾ ᱞᱟᱹᱭᱟᱠᱚ ᱠᱤ ᱨᱟᱸᱪᱤ ᱡᱮᱞ ᱨᱮ 4 ᱢᱟᱹᱦᱱᱟᱹ ᱵᱟᱫ 4 ᱢᱟᱹᱦᱱᱟᱹ ᱵᱟᱫ, ᱭᱟᱱᱤ 9 ᱡᱩᱱ 1900 ᱤᱥᱣᱤ ᱨᱮ ᱡᱮᱦᱮᱞ ᱨᱮᱜᱮ ᱦᱮᱡᱟ ᱨᱳᱜᱽ ᱛᱮ ᱩᱱᱤᱭᱟᱜ ᱢᱨᱤᱛᱛᱩ ᱦᱩᱭᱩᱜ ᱠᱟᱱ ᱛᱟᱭᱟ᱾ ᱞᱮᱠᱤᱱ ᱱᱚᱣᱟ ᱠᱟᱛᱷᱟ ᱦᱚᱸ ᱦᱤᱡᱩᱜ ᱠᱟᱱᱟ ᱠᱤ ᱤᱝᱨᱮᱡᱽ ᱡᱟᱦᱟᱨ ᱠᱚ ᱮᱢᱟᱫᱮᱭᱟ ᱟᱨ ᱩᱱᱤ ᱠᱚ ᱜᱚᱡ ᱠᱮᱫᱮᱭᱟ᱾ ᱟᱨ ᱩᱱᱤᱭᱟᱜ ᱯᱟᱨᱛᱷᱤᱵ ᱥᱚᱨᱤᱨ ᱦᱚᱸ ᱩᱱᱤᱭᱟᱜ ᱚᱲᱟᱜ ᱦᱚᱲ ᱵᱟᱠᱚ ᱥᱚᱯᱟᱣᱟᱫ ᱠᱚᱣᱟ᱾ ᱟᱨ ᱤᱝᱨᱮᱡᱽ ᱜᱮ ᱠᱷᱩᱫ ᱵᱤᱨ ᱭᱟᱱᱤ ᱜᱟᱰᱟ ᱨᱮ ᱤᱫᱤ ᱠᱟᱛᱮ ᱠᱚ ᱡᱩᱸᱰᱤ ᱠᱟᱭ ᱠᱟᱱᱟ᱾ ᱞᱮᱠᱤᱱ ᱡᱟᱦᱟᱸᱭ ᱜᱮ ᱥᱟᱹᱦᱤᱫᱚᱜ ᱠᱟᱱᱟᱭ, ᱩᱱᱤ ᱫᱚ ᱪᱮᱛᱟᱱ ᱪᱟᱸᱫᱚ ᱵᱚᱸᱜᱟ ᱩᱱᱤ ᱟᱥᱤᱨᱵᱟᱫᱽ ᱛᱮ ᱥᱟᱱᱟᱢ ᱜᱮ ᱱᱟᱯᱟᱭ ᱛᱟᱦᱮᱱ ᱠᱟᱱᱟ᱾ ᱟᱨ ᱩᱱᱤ ᱫᱚ ᱟᱹᱰᱤ ᱱᱟᱯᱟᱭ ᱛᱮ ᱟᱯᱱᱟᱨ ᱫᱤᱥᱚᱢᱮ ᱪᱟᱞᱟᱣᱮᱱᱟ᱾ ᱵᱤᱨᱥᱟ ᱢᱩᱱᱰᱟ ᱡᱟᱦᱟᱸᱭ ᱠᱟᱹᱢᱤ ᱠᱮᱫᱟ, ᱚᱱᱟ ᱫᱚ ᱥᱟᱹᱨᱤᱜᱮ ᱵᱷᱟᱜᱽᱣᱟᱱ ᱞᱮᱠᱟ ᱦᱚᱲ ᱟᱵᱚᱣᱟᱜ ᱟᱹᱫᱤᱵᱟᱹᱥᱤ ᱠᱚ ᱞᱟᱹᱜᱤᱫ, ᱟᱵᱚᱣᱟᱜ ᱵᱷᱟᱨᱚᱛ ᱫᱤᱥᱚᱢ ᱞᱟᱹᱜᱤᱫ ᱠᱚᱥᱴᱚ ᱨᱮ ᱡᱟᱦᱟᱸ ᱵᱚ ᱛᱟᱦᱮᱸ ᱞᱮᱱᱟ, ᱚᱱᱟ ᱠᱚ ᱩᱛᱱᱟᱹᱣ ᱞᱟᱹᱜᱤᱫ ᱛᱮ ᱩᱱᱤ ᱟᱹᱰᱤ ᱮ ᱠᱩᱨᱩᱢᱩᱴᱩ ᱠᱮᱫᱟ᱾ ᱟᱨ ᱥᱟᱹᱨᱤᱜᱮ ᱩᱱᱤ ᱫᱚ ᱵᱷᱟᱜᱽᱣᱟᱱ ᱞᱮᱠᱟ ᱦᱚᱲᱮ ᱛᱟᱦᱮᱸ ᱞᱮᱱᱟ ᱠᱤ ᱚᱱᱟ ᱚᱠᱛᱚ ᱡᱟᱦᱟᱸ ᱞᱟᱹᱲᱦᱟᱹᱭ ᱮᱛᱚᱦᱚᱵ ᱦᱚᱴᱚ ᱞᱮᱫᱟ, ᱚᱱᱟ ᱪᱚᱞᱛᱮ ᱛᱮᱜᱮ ᱫᱷᱤᱨᱮ ᱫᱷᱤᱨᱮ ᱛᱮ ᱟᱵᱚ ᱵᱷᱟᱨᱚᱛ ᱫᱤᱥᱚᱢ ᱪᱟᱦᱮ ᱡᱷᱟᱲᱠᱷᱚᱸᱰ ᱨᱮ ᱪᱷᱳᱴᱟ ᱱᱟᱜᱽᱯᱩᱨ ᱨᱮᱱ ᱟᱹᱫᱤᱵᱟᱹᱥᱤ ᱠᱚ ᱡᱟᱜᱽᱨᱩᱠ ᱮᱱᱟ ᱟᱨ ᱤᱝᱨᱮᱡᱽ ᱠᱮ ᱠᱷᱤᱞᱟᱯ ᱦᱟᱢᱮᱥᱟ ᱠᱚ ᱞᱟᱹᱲᱦᱟᱹᱭ ᱛᱮᱠᱚ ᱛᱟᱦᱮᱸ ᱞᱮᱱᱟ᱾ ᱟᱨ ᱞᱟᱹᱲᱦᱟᱹᱭ ᱞᱟᱹᱲᱦᱟᱹᱭ ᱛᱮ ᱥᱚᱱ 1947 ᱨᱮ ᱟᱵᱚᱣᱟᱜ ᱵᱷᱟᱨᱚᱛ ᱟᱡᱟᱫ ᱮᱱᱟ᱾ ᱟᱹᱞᱤᱧ ᱥᱮᱫ ᱠᱷᱚᱱ ᱵᱷᱟᱜᱽᱣᱟᱱ ᱵᱤᱨᱥᱟ ᱢᱩᱱᱰᱟ ᱜᱚᱰ ᱡᱚᱦᱟᱨ᱾ ᱠᱮᱱᱫᱨᱤᱭᱚ ᱠᱟᱨᱟᱜᱟᱨ ᱡᱟᱦᱟᱸ ᱨᱟᱸᱪᱤ ᱨᱮ ᱛᱟᱦᱮᱸ ᱞᱮᱱᱟ, ᱡᱟᱦᱟᱸ ᱨᱮ ᱵᱤᱨᱥᱟ ᱢᱩᱱᱰᱟ ᱠᱚ ᱫᱚᱦᱚ ᱞᱮᱫᱮᱭᱟ, ᱚᱱᱟ ᱠᱮᱱᱫᱨᱤᱭᱚ ᱠᱟᱨᱟᱜᱟᱨ ᱫᱚ ᱱᱤᱛᱚᱜ ᱥᱢᱟᱨᱚᱠ ᱞᱮᱠᱟ ᱛᱮᱠᱚ ᱵᱮᱱᱟᱣ ᱟᱠᱟᱫᱟ᱾ ᱵᱚᱦᱩᱛ ᱟᱪᱪᱷᱟ ᱛᱟᱹᱨᱤᱠᱟ ᱛᱮ ᱚᱱᱟ ᱢᱤᱫᱴᱮᱱ ᱯᱟᱨᱠ ᱞᱮᱠᱟ ᱠᱚ ᱵᱮᱱᱟᱣ ᱟᱠᱟᱫᱟ᱾ ᱟᱨ ᱡᱟᱦᱟᱸ ᱨᱮ ᱵᱤᱨᱥᱟ ᱢᱩᱱᱰᱟ ᱠᱚ ᱫᱚᱦᱚ ᱞᱮᱫᱮᱭᱟ, ᱚᱱᱟ ᱨᱮᱭᱟᱜ ᱯᱩᱨᱟᱹ ᱥᱢᱨᱤᱛᱤ, ᱩᱱᱤᱭᱟᱜ ᱥᱟᱱᱟᱢ ᱞᱮᱠᱟᱱᱟᱜ ᱯᱷᱳᱴᱳ ᱚᱸᱰᱮ ᱞᱟᱜᱟᱣ ᱢᱮᱱᱟᱜ ᱛᱟᱭᱟ᱾ ᱟᱨ ᱩᱱᱤᱭᱟᱜ ᱡᱟᱦᱟᱸ ᱡᱟᱦᱟᱸ ᱠᱚᱨᱮ ᱪᱟᱞᱟᱣ ᱠᱟᱱᱟ, ᱥᱟᱱᱟᱢ ᱭᱟᱫᱽᱜᱟᱨ ᱪᱤᱡᱽ ᱚᱸᱰᱮ ᱵᱤᱨᱥᱟ ᱥᱚᱝᱜᱨᱟᱦᱟᱞᱚᱭ ᱨᱮᱠᱚ ᱥᱟᱡᱟᱣ ᱫᱚᱦᱚ ᱟᱠᱟᱫᱮᱭᱟ᱾ ᱜᱟᱛᱮ ᱠᱚ, ᱡᱩᱫᱤ ᱢᱚᱠᱟ ᱯᱮ ᱧᱟᱢ ᱠᱷᱟᱡ ᱫᱚ ᱱᱤᱦᱟᱹᱛᱤ ᱨᱟᱸᱪᱤ ᱪᱟᱞᱟᱣ ᱠᱟᱛᱮ ᱵᱤᱨᱥᱟ ᱢᱩᱱᱰᱟ ᱠᱮ ᱥᱟᱛ ᱥᱟᱛ ᱟᱞᱟᱜᱽ ᱟᱞᱟᱜᱽ ᱟᱨᱚ ᱡᱟᱦᱟᱸ ᱠᱨᱟᱱᱛᱤᱠᱟᱨᱤ ᱠᱚ ᱛᱟᱦᱮᱸ ᱞᱮᱱᱟ, ᱩᱱᱠᱩ ᱠᱚ ᱦᱚᱸ ᱪᱤᱛᱨᱚᱠᱟᱨ ᱚᱸᱰᱮ ᱵᱮᱱᱟᱣ ᱠᱟᱱᱟ ᱟᱨ ᱩᱱᱠᱩ ᱵᱟᱨᱮ ᱛᱮᱦᱚᱸ ᱚᱸᱰᱮ ᱚᱞ ᱢᱮᱱᱟᱜᱼᱟ᱾ ᱭᱟᱱᱤ ᱥᱤᱫᱩ ᱠᱟᱹᱱᱦᱩ, ᱡᱟᱦᱟᱸ ᱥᱤᱫᱩ ᱠᱟᱹᱱᱦᱩ ᱠᱤᱱ ᱞᱟᱹᱲᱦᱟᱹᱭ ᱞᱮᱱᱟ, ᱪᱟᱸᱫᱽ ᱵᱷᱟᱭᱨᱳ, ᱩᱱᱠᱩ ᱠᱚᱣᱟᱜ ᱥᱟᱱᱟᱢ ᱟᱠᱨᱤᱛᱤ ᱚᱸᱰᱮ ᱵᱮᱱᱟᱣ ᱢᱮᱱᱟᱜᱼᱟ᱾ ᱜᱟᱛᱮ ᱠᱚ, ᱢᱚᱠᱟ ᱧᱟᱢᱚᱜ ᱠᱷᱟᱡ ᱡᱟᱹᱨᱩᱲ ᱪᱟᱞᱟᱜ ᱛᱟᱵᱚᱱ᱾ ᱢᱟ ᱛᱚᱵᱮ ᱠᱷᱟᱱ ᱟᱹᱞᱤᱧ ᱥᱮᱫ ᱠᱷᱚᱡ ᱜᱚᱰ ᱡᱚᱦᱟᱨ᱾